ᱧᱚᱜ ᱵᱤᱱ, ᱞᱟᱹᱭ ᱧᱚᱜ ᱵᱤᱱ, ᱪᱮᱫ ᱯᱨᱟᱭᱤᱡᱽ ᱠᱟᱱᱟ? ᱪᱮᱫ ᱯᱨᱟᱭᱤᱡᱽ ᱠᱟᱱᱟ? ᱞᱟᱹᱭ ᱧᱚᱜ ᱵᱤᱱ, ᱞᱟᱹᱭ ᱧᱚᱜ ᱵᱤᱱ᱾ ᱱᱚᱣᱟ ᱫᱚ ᱦᱩᱭᱩᱜ ᱠᱟᱱᱟ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ᱾ ᱮᱱᱮᱡ ᱟᱹᱭᱩᱨ ᱨᱮᱭᱟᱜ ᱮᱛᱚᱦᱚᱵ ᱥᱤᱨᱯᱟᱹ᱾ ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭᱩᱜ ᱠᱟᱱᱟ ᱢᱚᱢᱚᱛᱟ ᱵᱟᱥᱠᱮ, ᱟᱹᱛᱩ ᱵᱮᱞᱤᱭᱟᱥᱤᱝ᱾ ᱰᱟᱹᱝᱨᱤ ᱪᱮ ᱢᱮᱨᱚᱢ, ᱞᱟᱹᱭ ᱧᱚᱜ ᱵᱤᱱ᱾ ᱱᱩᱭ ᱫᱚ ᱦᱩᱭᱩᱜ ᱠᱟᱱᱟ ᱰᱟᱹᱝᱨᱤ ᱯᱨᱟᱭᱤᱡᱽ ᱛᱟᱦᱮᱸ ᱠᱟᱱᱟ᱾ ᱮᱛᱚᱦᱚᱵ ᱥᱤᱨᱯᱟᱹ ᱮᱱᱮᱡ ᱟᱹᱭᱩᱨ ᱨᱮ ᱰᱟᱹᱝᱨᱤ ᱯᱨᱟᱭᱤᱡᱽ᱾ ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭᱩᱜ ᱠᱟᱱᱟ ᱢᱚᱢᱚᱛᱟ ᱵᱟᱥᱠᱮ, ᱟᱹᱛᱩ ᱵᱮᱞᱤᱭᱟᱥᱤᱝ᱾ ᱦᱮᱞᱳ, ᱫᱚᱥᱟᱨ ᱥᱤᱨᱯᱟᱹ ᱱᱤᱨᱩ ᱦᱟᱸᱥᱫᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱜ ᱵᱚᱱ ᱦᱮᱡ ᱟᱠᱟᱱᱟ ᱱᱚᱜᱼᱚᱭ ᱢᱟᱨᱟᱝ ᱵᱷᱩᱣᱟᱹᱝ ᱥᱤᱸᱜᱟᱹᱲ ᱞᱟᱜᱽᱬᱮ ᱮᱱᱮᱡ᱾ ᱟᱨ ᱚᱱᱠᱟ ᱫᱚ ᱱᱤᱛ ᱫᱚ ᱱᱟᱜ ᱥᱮᱛᱟᱜ ᱦᱚᱸ ᱥᱮᱛᱟᱜ ᱤᱫᱤ ᱜᱚᱫ ᱟᱠᱟᱱᱟ᱾ ᱟᱨ ᱱᱚᱝᱠᱟ ᱱᱤᱛᱚᱜ ᱱᱚᱣᱟ ᱟᱵᱚ ᱥᱩᱨ ᱨᱮᱜᱮ ᱢᱮᱱᱟᱜ ᱟᱠᱟᱫ ᱠᱚᱣᱟ ᱫᱟᱫᱟ ᱛᱟᱠᱚ᱾ ᱟᱨ ᱱᱩᱠᱩ ᱫᱤᱱ ᱜᱮ ᱜᱚᱴᱟ ᱜᱮ ᱚᱱᱠᱟ ᱫᱚ ᱱᱟᱜ ᱞᱟᱜᱽᱬᱮ ᱮᱱᱮᱡ ᱫᱚᱠᱚ ᱪᱟᱞᱟᱣ ᱵᱟᱲᱟ ᱟᱠᱟᱱ ᱜᱮᱭᱟ, ᱯᱮ ᱴᱷᱤᱠᱟᱹ ᱟᱠᱟᱫ ᱠᱚᱣᱟ᱾ ᱟᱨ ᱱᱩᱠᱩ ᱫᱚ ᱱᱟᱜ ᱦᱩᱭᱩᱜ ᱠᱟᱱᱟ ᱠᱚ ᱢᱟᱨᱟᱝ ᱢᱩᱰᱟᱹ ᱠᱟᱹᱴᱷᱤ᱾ ᱦᱳᱭ ᱫᱟᱫᱟ᱾ ᱟᱨ ᱱᱩᱭ ᱫᱚ ᱱᱟᱜ ᱥᱮᱛᱟᱜ ᱴᱟᱭᱤᱢ ᱨᱮ ᱠᱚ ᱨᱩᱭᱟ᱾ ᱟᱫᱚ ᱧᱮᱞᱟᱵᱚᱱ ᱱᱩᱠᱩᱣᱟᱜ ᱛᱟᱲ ᱨᱟᱹᱥᱠᱟᱹ ᱪᱮᱫ ᱞᱮᱠᱟ ᱵᱩᱡᱷᱟᱹᱜᱼᱟ, ᱚᱱᱟ ᱥᱟᱶᱛᱮ ᱱᱟᱜ ᱡᱟᱦᱟᱸ ᱛᱤᱱᱟᱹᱜ ᱮᱱᱮᱡ ᱠᱚᱲᱟ ᱠᱩᱲᱤ ᱠᱚ ᱢᱮᱱᱟᱜ ᱠᱚᱣᱟ, ᱱᱩᱠᱩᱣᱟᱜ ᱨᱩ ᱨᱟᱦᱟ ᱛᱮ ᱪᱮᱫ ᱞᱮᱠᱟ ᱠᱚ ᱮᱱᱮᱡ ᱥᱮᱨᱮᱧᱮᱜᱼᱟ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱢᱟᱲᱟᱝ ᱥᱮᱫ ᱱᱟᱜ ᱵᱷᱤᱰᱤᱭᱳ ᱵᱚᱱ ᱧᱮᱞᱟ᱾ ᱱᱟᱦᱟᱜ ᱱᱤᱛ ᱫᱚ ᱱᱟᱦᱟᱜ ᱞᱟᱜᱽᱬᱮ ᱮᱱᱮᱡ ᱠᱚᱫᱚ ᱱᱟᱦᱟᱜ ᱪᱟᱵᱟ ᱜᱚᱫ ᱟᱠᱟᱱᱟ᱾ ᱟᱨ ᱯᱨᱟᱭᱤᱡᱽ ᱱᱚᱣᱟ ᱟᱹᱛᱩ ᱦᱟᱹᱴᱤᱧ ᱞᱟᱹᱜᱤᱫ ᱱᱚᱣᱟ ᱢᱟᱨᱟᱝ ᱵᱤᱦᱤᱨᱤ ᱵᱟᱵᱟ ᱟᱨ ᱚᱱᱠᱟ ᱫᱚ ᱞᱟᱜᱽᱬᱮ ᱮᱱᱮᱡ ᱨᱮᱫᱚ ᱥᱟᱢᱩ ᱵᱮᱥ ᱵᱮᱥ ᱯᱨᱟᱭᱤᱡᱽ ᱠᱚ ᱫᱚᱦᱚ ᱞᱮᱫ᱾ ᱟᱹᱵᱤᱱ ᱱᱚᱰᱮ ᱵᱤᱱ ᱦᱤᱡᱩᱜᱼᱟ᱾ ᱢᱮᱨᱚᱢ ᱠᱚ, ᱰᱟᱹᱝᱨᱤ ᱠᱚ, ᱟᱨ ᱰᱷᱤᱝᱠᱟᱹ ᱥᱚᱨᱮᱱ ᱥᱮᱠᱨᱮᱴᱟᱨᱤ ᱞᱤᱧ ᱱᱮᱦᱚᱨ ᱠᱟᱱᱟ, ᱟᱹᱵᱤᱱ ᱦᱚᱸ ᱱᱚᱣᱟ ᱥᱤᱨᱯᱷᱟᱹ ᱵᱤᱱ ᱟᱛᱟᱝ ᱤᱫᱤᱭᱟ᱾ ᱯᱨᱟᱭᱤᱡᱽ ᱠᱚ ᱫᱚᱦᱚ ᱟᱠᱟᱫᱼᱟ ᱟᱨ ᱢᱮᱨᱚᱢ ᱠᱚᱠᱚ ᱫᱚᱦᱚ ᱟᱠᱟᱫᱼᱟ᱾ ᱰᱷᱤᱝᱠᱟᱹ ᱥᱚᱨᱮᱱ ᱥᱮᱠᱨᱮᱴᱟᱨᱤ᱾ ᱟᱨ ᱚᱱᱠᱟ ᱫᱚ ᱱᱟᱦᱟᱜ ᱵᱟᱞᱮ ᱧᱮᱞ ᱟᱠᱟᱫ ᱟᱞᱮ ᱫᱚ᱾ ᱟᱹᱰᱤ ᱩᱥᱟᱹᱨᱟ ᱵᱤᱱ ᱦᱤᱡᱩᱜᱼᱟ᱾ ᱱᱚᱛᱮ ᱨᱮ ᱟᱞᱮ ᱨᱮᱱ ᱠᱚᱲᱟ ᱠᱚ ᱢᱮᱱᱟᱜ ᱟᱠᱟᱫ ᱠᱚᱣᱟ᱾ ᱛᱚ ᱱᱚᱣᱟ ᱯᱮ ᱧᱮᱞ ᱫᱟᱲᱮᱭᱟᱠᱚ ᱠᱟᱱᱟ, ᱱᱩᱠᱩ ᱡᱟᱦᱟᱸ ᱛᱤᱱᱟᱹᱜ ᱯᱮ ᱧᱮᱞ ᱫᱟᱲᱮᱭᱟᱠᱚ, ᱱᱩᱠᱩ ᱫᱚ ᱱᱟᱦᱟᱜ ᱮᱱᱮᱡ ᱟᱹᱭᱩᱨ ᱠᱚ ᱟᱨ ᱨᱩᱨᱩ ᱨᱩᱥᱤᱠᱟ ᱵᱟᱠᱷᱨᱟ ᱠᱚ ᱱᱟᱦᱟᱜ ᱰᱟᱹᱝᱨᱤ ᱢᱮᱱᱟᱜ ᱟᱠᱟᱫ ᱠᱚᱣᱟ ᱯᱨᱟᱭᱤᱡᱽ᱾ ᱛᱚᱵᱮ ᱧᱮᱞᱟᱵᱚᱱ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱜᱮ ᱱᱟᱦᱟᱜ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱯᱷᱟᱥᱴ ᱴᱟᱭᱤᱢ ᱟᱞᱮ ᱢᱟᱞᱮ ᱦᱮᱡ ᱟᱠᱟᱱᱟ ᱰᱷᱤᱝᱠᱟᱹ ᱥᱚᱨᱮᱱ ᱥᱮᱠᱨᱮᱴᱟᱨᱤ᱾ ᱫᱚ ᱱᱟᱦᱟᱜ ᱟᱫᱚ ᱡᱚᱛᱚ ᱦᱚᱲ ᱛᱮᱵᱚᱱ ᱧᱮᱞ ᱥᱟᱸᱜᱮᱭᱟ᱾ ᱰᱷᱤᱝᱠᱟᱹ ᱥᱚᱨᱮᱱ ᱥᱮᱠᱨᱮᱴᱟᱨᱤ ᱟᱹᱰᱤ ᱩᱥᱟᱹᱨᱟ ᱵᱤᱱ ᱦᱤᱡᱩᱜᱼᱟ᱾ ᱫᱚ ᱵᱟᱹᱞᱤᱧ ᱢᱮᱱᱟ, ᱡᱚᱛᱚ ᱦᱚᱲ ᱱᱚᱣᱟ ᱵᱷᱤᱰᱤᱭᱳ ᱨᱮᱵᱚᱱ ᱮᱱᱡᱚᱭᱟ᱾ ᱪᱚᱞᱚ᱾ ᱫᱮᱡᱚᱜ ᱠᱟᱱ ᱫᱚᱞᱤᱧ᱾ ᱛᱚ ᱥᱤᱞᱮᱠᱥᱚᱱ ᱞᱚᱴᱨᱤ ᱠᱚᱣᱟᱞᱮ, ᱚᱱᱟ ᱵᱷᱤᱛᱟᱹᱨ ᱛᱮ ᱱᱩᱠᱩ ᱯᱮᱭᱟ ᱠᱚ ᱚᱨ ᱧᱟᱢ ᱟᱠᱟᱫᱼᱟ᱾ ᱱᱩᱠᱩ ᱠᱚᱫᱚ ᱠᱚ ᱦᱮᱡ ᱞᱮᱱᱟ ᱛᱟᱦᱮᱸᱫ ᱵᱟᱫᱷᱟᱢ ᱵᱷᱟᱹᱫᱩᱥᱟᱹᱭ, ᱢᱟᱨᱟᱝ ᱢᱩᱲᱟᱹᱠᱟᱹᱴᱷᱤ ᱟᱨ ᱵᱤᱝᱠᱚ ᱥᱮᱨᱮᱧ᱾ ᱛᱚ ᱛᱮᱦᱮᱧ ᱡᱟᱦᱟᱸ ᱱᱚᱣᱟ ᱥᱤᱸᱜᱟᱹᱲ ᱞᱟᱜᱽᱬᱮ ᱮᱱᱮᱡ ᱨᱮ ᱟᱹᱰᱤ ᱱᱟᱯᱟᱭ, ᱟᱹᱰᱤ ᱪᱮᱦᱨᱟ ᱨᱩ ᱥᱟᱰᱮᱭᱟᱫ ᱵᱚᱱᱟ ᱠᱚ, ᱟᱹᱰᱤ ᱱᱟᱯᱟᱭ ᱜᱮ ᱠᱚᱲᱟ ᱠᱩᱲᱤ ᱟᱹᱰᱤ ᱰᱤᱥᱤᱯᱞᱤᱱ ᱮᱱᱮᱡ ᱦᱩᱭᱱᱟ, ᱡᱟᱦᱳ ᱱᱚᱝᱠᱟ ᱜᱮ ᱦᱩᱭᱩᱜ ᱫᱚᱨᱠᱟᱨ᱾ ᱛᱮᱦᱮᱧ ᱥᱟᱱᱟᱢ ᱦᱚᱲ ᱜᱮᱵᱚᱱ ᱨᱟᱹᱥᱠᱟᱹ ᱟᱠᱟᱱᱟ, ᱫᱤᱥᱚᱢ ᱯᱮᱲᱟ ᱥᱟᱶᱛᱮ ᱟᱹᱛᱩ ᱦᱚᱲ ᱦᱚᱸ᱾ ᱛᱚ ᱛᱮᱦᱮᱧ ᱡᱟᱦᱟᱸ ᱞᱮᱠᱟ ᱱᱚᱰᱮ ᱰᱤᱥᱤᱯᱞᱤᱱ ᱮᱱᱮᱡ ᱦᱩᱭᱱᱟ, ᱟᱹᱰᱤ ᱪᱮᱦᱨᱟ ᱵᱩᱡᱷᱟᱹᱣ ᱮᱱᱟ᱾ ᱠᱚᱲᱟ ᱵᱚᱭᱦᱟ ᱠᱚᱧ ᱱᱮᱦᱚᱨ ᱯᱮᱭᱟ, ᱡᱟᱦᱟᱸ ᱨᱮᱜᱮ ᱡᱟᱦᱟᱸ ᱛᱤᱥ ᱥᱤᱸᱜᱟᱹᱲ ᱞᱟᱜᱽᱬᱮ ᱮᱱᱮᱡ ᱯᱮ ᱪᱟᱞᱟᱜᱼᱟ, ᱛᱚ ᱰᱤᱥᱤᱯᱞᱤᱱ ᱢᱮᱱᱴᱮᱱ ᱠᱟᱛᱮ ᱯᱮ ᱛᱟᱦᱮᱱ ᱠᱷᱟᱱ ᱟᱹᱰᱤ ᱪᱮᱦᱨᱟ ᱧᱤᱫᱟᱹ ᱦᱚᱸ ᱮᱱᱮᱡ ᱛᱮᱯᱮ ᱟᱸᱜᱟ ᱫᱟᱲᱮᱭᱟᱜᱼᱟ᱾ ᱛᱚ ᱛᱮᱦᱮᱧ ᱡᱚᱛᱚ ᱦᱚᱲ ᱜᱮ ᱮᱱᱮᱡ ᱨᱮ ᱨᱟᱹᱥᱠᱟᱹ ᱢᱮᱱᱟᱜᱼᱟ, ᱠᱚᱲᱟ ᱠᱩᱲᱤ ᱠᱚ ᱮᱱᱮᱡ ᱟᱸᱜᱟ ᱠᱮᱜᱼᱟ᱾ ᱛᱚ ᱛᱮᱦᱮᱧ ᱱᱩᱱᱟᱹᱜ ᱱᱟᱯᱟᱭ ᱨᱩ ᱨᱟᱦᱟ ᱥᱮᱨᱮᱧ ᱠᱚ ᱟᱹᱲᱛᱤᱭᱟᱫ ᱵᱚᱱᱟ, ᱛᱚ ᱚᱱᱟ ᱦᱤᱥᱟᱹᱵ ᱛᱮ ᱛᱮᱦᱮᱧ ᱱᱩᱠᱩ ᱨᱩ ᱨᱩᱥᱤᱠᱟ ᱠᱚᱲᱟ ᱦᱟᱸᱜ ᱟᱠᱚᱣᱟᱜ ᱚᱠᱟ ᱞᱮᱠᱟ ᱚᱨᱡᱚ ᱠᱚ ᱧᱟᱢ ᱟᱠᱟᱫᱼᱟ, ᱚᱠᱚᱭ ᱯᱷᱟᱥᱴ, ᱥᱮᱠᱮᱱᱰ, ᱛᱷᱟᱨᱰ ᱟᱠᱟᱱᱟ, ᱚᱱᱟ ᱦᱚᱸ ᱱᱤᱛᱚᱜ ᱨᱮᱡᱟᱞᱴ ᱞᱤᱧ ᱞᱟᱹᱭᱟ᱾ ᱱᱚᱣᱟ ᱫᱚ ᱥᱤᱨᱯᱟᱹ ᱪᱟᱞᱚᱜᱚᱜ ᱠᱟᱱᱟ ᱞᱟᱜᱽᱲᱮ ᱨᱩ ᱦᱮᱯᱨᱟᱣ ᱨᱮᱭᱟᱜ ᱛᱷᱟᱨᱰ ᱯᱨᱟᱭᱤᱡᱽ ᱠᱟᱱᱟ᱾ ᱛᱷᱟᱨᱰ ᱯᱨᱟᱭᱤᱡᱽ ᱱᱤᱛᱚᱜ ᱫᱟᱢ ᱠᱚᱢ ᱠᱚ ᱫᱚᱦᱚ ᱞᱮᱫᱮᱭᱟ᱾ ᱱᱚᱣᱟ ᱥᱤᱨᱯᱟᱹ ᱫᱚᱠᱤᱱ ᱪᱟᱞᱮᱫᱼᱟ ᱜᱷᱩᱲᱟᱹ ᱟᱹᱛᱩ ᱫᱤᱦᱨᱤ ᱵᱟᱵᱟ ᱥᱟᱹᱢᱩ ᱢᱩᱨᱢᱩ᱾ ᱢᱩᱬᱩᱫ ᱴᱟᱺᱰᱤ ᱥᱮᱠᱨᱮᱴᱟᱨᱤ, ᱟᱹᱵᱤᱱ ᱟᱹᱰᱤ ᱩᱥᱟᱹᱨᱟ ᱵᱤᱱ ᱦᱤᱡᱩᱜᱼᱟ᱾ ᱟᱹᱛᱩ ᱢᱟᱹᱡᱷᱤ ᱵᱟᱵᱟ ᱡᱟᱹᱜᱟᱹᱭ ᱢᱩᱨᱢᱩ ᱱᱚᱣᱟ ᱥᱤᱨᱯᱟᱹ ᱠᱤᱱ ᱟᱛᱟᱝᱟ ᱢᱩᱰᱟᱹᱠᱟᱹᱴᱤ ᱨᱩ ᱨᱩᱥᱤᱠᱟ ᱥᱮᱠᱨᱮᱴᱟᱨᱤ ᱤᱥᱚᱨ ᱪᱚᱱᱫᱨᱚ ᱴᱩᱰᱩ᱾ ᱥᱤᱨᱯᱟᱹ ᱫᱚᱠᱤᱱ ᱪᱟᱞᱮᱜᱼᱟ᱾ ᱚᱱᱟ ᱫᱚ ᱯᱷᱟᱥᱴ ᱯᱨᱟᱭᱤᱡᱽ ᱠᱟᱱᱟ᱾ ᱞᱟᱜᱽᱬᱮ ᱨᱩ ᱦᱮᱯᱨᱟᱣ ᱨᱮ ᱯᱷᱟᱥᱴ ᱯᱨᱟᱭᱤᱡᱽ ᱥᱤᱨᱯᱟᱹ ᱠᱤᱱ ᱪᱟᱞᱮᱜᱼᱟ ᱜᱷᱩᱲᱟᱹ ᱟᱹᱛᱩ ᱱᱟᱭᱠᱮ ᱵᱟᱵᱟ ᱵᱷᱟᱹᱜᱽᱨᱟᱹᱛ ᱥᱚᱨᱮᱱ᱾ ᱦᱚᱸ, ᱱᱤᱛᱚᱜ ᱱᱟᱯᱟᱭ ᱞᱩᱠ ᱨᱮᱭᱟᱜ ᱨᱮᱡᱟᱞᱴ ᱦᱮᱡ ᱟᱠᱟᱱᱟ᱾ ᱟᱨ ᱱᱟᱯᱟᱭ ᱞᱩᱠ ᱨᱮ ᱮᱛᱚᱦᱚᱵ ᱥᱤᱨᱯᱟᱹ ᱠᱤᱱ ᱦᱟᱢᱮᱴ ᱟᱠᱟᱫᱼᱟ ᱨᱚᱥᱢᱤ ᱦᱮᱢᱵᱨᱚᱢ᱾ ᱱᱚᱣᱟ ᱫᱚ ᱦᱟᱸᱜ ᱱᱟᱯᱟᱭ ᱞᱩᱠ ᱨᱮ ᱯᱷᱟᱥᱴ ᱯᱨᱟᱭᱤᱡᱽ ᱠᱟᱱᱟ᱾ ᱱᱩᱠᱤᱱ ᱵᱤᱴᱤ ᱢᱟᱹᱭ ᱛᱟᱹᱠᱤᱱ ᱠᱤᱱ ᱧᱟᱢ ᱟᱠᱟᱫᱼᱟ᱾ ᱯᱷᱟᱥᱴ ᱯᱨᱟᱭᱤᱡᱽ ᱫᱚ ᱛᱟᱦᱮᱸ ᱠᱟᱱᱟ ᱢᱮᱨᱚᱢ᱾ ᱟᱪᱪᱷᱟ ᱵᱤᱴᱤ, ᱟᱹᱵᱤᱱᱟᱜ ᱧᱩᱛᱩᱢ ᱫᱚ? ᱨᱚᱥᱱᱤ ᱦᱮᱢᱵᱨᱚᱢ, ᱠᱩᱫᱟᱹᱫᱟ᱾ ᱡᱷᱟᱲᱠᱷᱚᱸᱰ? ᱦᱳᱭ᱾ ᱚ᱾ ᱡᱷᱟᱲᱠᱷᱚᱸᱰ ᱨᱮ ᱥᱤᱮᱢ ᱫᱚ ᱚᱠᱚᱭ? ᱡᱷᱟᱲᱠᱷᱚᱸᱰ ᱨᱮᱵᱤᱱ ᱡᱟᱱᱟᱢ ᱟᱠᱟᱫᱟ, ᱡᱷᱟᱲᱠᱷᱚᱸᱰ ᱵᱤᱥᱚᱭ ᱫᱚ ᱵᱟᱹᱵᱤᱱ ᱵᱟᱲᱟᱭᱟ? ᱡᱷᱟᱲᱠᱷᱚᱸᱰ ᱫᱤᱥᱚᱢ ᱛᱤᱥ ᱵᱮᱱᱟᱣ ᱞᱮᱱᱟ? ᱮ ᱵᱟᱵᱟ, ᱚᱞᱚᱜ ᱠᱟᱱᱟ ᱵᱤᱱ ᱪᱮ ᱵᱟᱝ? ᱞᱟᱜᱽᱲᱮ ᱮᱱᱮᱡ ᱛᱮᱵᱤᱱ ᱡᱚᱢ ᱪᱟᱵᱟ ᱠᱮᱫᱟ? ᱮ ᱵᱟᱵᱟ ᱨᱮ, ᱵᱟᱭ ᱜᱟᱱᱚᱜ, ᱵᱟᱭ ᱜᱟᱱᱚᱜ᱾ ᱟᱹᱵᱤᱱ ᱞᱟᱜᱽᱲᱮ ᱮᱱᱮᱡ ᱥᱟᱶ ᱥᱟᱶᱛᱮ ᱚᱞ ᱦᱚᱸ ᱚᱞ ᱯᱟᱲᱦᱟᱣ ᱧᱚᱜᱚᱜ ᱵᱤᱱ᱾ ᱱᱚᱜᱼᱚ ᱱᱚᱝᱠᱟ ᱡᱩᱫᱤ ᱚᱠᱟ ᱠᱚᱨᱮ ᱠᱩᱥᱪᱟᱱ ᱠᱚ ᱠᱩᱞᱤ ᱵᱤᱱᱟ, ᱵᱟᱹᱵᱤᱱ ᱞᱟᱹᱭ ᱫᱟᱲᱮᱭᱟᱜᱼᱟ, ᱠᱷᱟᱱ ᱞᱟᱡᱟ ᱯᱟᱲᱟ ᱫᱷᱟᱨᱟ ᱵᱩᱡᱷᱟᱹᱜᱼᱟ ᱪᱮ ᱵᱟᱝ? ᱟᱪᱪᱷᱟ᱾ ᱥᱮᱠᱮᱱᱰ ᱯᱨᱟᱭᱤᱡᱽ᱾ ᱥᱮᱠᱮᱱᱰ ᱯᱨᱟᱭᱤᱡᱽ ᱨᱮᱱ ᱦᱚᱠᱫᱟᱨ ᱠᱤᱱ ᱦᱩᱭᱩᱜ ᱠᱟᱱᱟ ᱯᱩᱡᱟ ᱨᱟᱱᱤ ᱴᱩᱰᱩ᱾ ᱯᱩᱡᱟ ᱨᱟᱱᱤ ᱴᱩᱰᱩ᱾ ᱟᱹᱛᱩ ᱪᱟᱹᱠᱨᱤ᱾ ᱟᱹᱛᱩ ᱪᱟᱹᱠᱨᱤ᱾ ᱱᱚᱣᱟ ᱥᱤᱨᱯᱟᱹ ᱫᱚᱠᱤᱱ ᱪᱟᱞᱟ ᱟᱵᱚᱭᱤᱡ ᱜᱟᱹᱠᱷᱩᱲ ᱵᱷᱟᱹᱜᱽᱨᱟᱹᱛ ᱥᱚᱨᱮᱱ᱾ ᱱᱚᱣᱟ ᱫᱚ ᱱᱟᱦᱟᱜ ᱱᱟᱯᱟᱭ ᱞᱩᱠ ᱨᱮᱱᱟᱜ ᱥᱮᱠᱮᱱᱰ ᱯᱨᱟᱭᱤᱡᱽ ᱠᱟᱱᱟ᱾ ᱱᱩᱭ ᱵᱤᱴᱤ ᱢᱟᱹᱭ ᱛᱟᱹᱠᱤᱱ ᱠᱤᱱ ᱧᱟᱢ ᱟᱠᱟᱫᱼᱟ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱯᱩᱡᱟ ᱨᱟᱱᱤ ᱴᱩᱰᱩ, ᱟᱹᱛᱩ ᱪᱟᱹᱠᱨᱤ᱾ ᱠᱩᱞᱤ᱾ ᱟᱪᱪᱷᱟ ᱵᱤᱴᱤ, ᱟᱹᱵᱤᱱ ᱱᱚᱝᱠᱟᱱ ᱯᱨᱟᱭᱤᱡᱽ ᱚᱠᱟ ᱠᱚᱵᱤᱱ ᱧᱟᱢ ᱵᱟᱲᱟ ᱟᱠᱟᱫᱼᱟ ᱪᱮ ᱛᱮᱦᱮᱧ ᱜᱮ ᱮᱛᱚᱦᱚᱵ? ᱛᱮᱦᱮᱧ ᱜᱮ ᱯᱷᱟᱥᱴ᱾ ᱛᱮᱦᱮᱧ ᱜᱮ ᱯᱷᱟᱥᱴ᱾ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ? ᱯᱩᱨᱟᱹ ᱨᱟᱹᱥᱠᱟᱹ᱾ ᱯᱩᱨᱟᱹ ᱨᱟᱹᱥᱠᱟᱹ᱾ ᱚᱠᱟ ᱨᱮᱵᱤᱱ ᱚᱞᱚᱜ ᱠᱟᱱᱟ? ᱨᱟᱭᱨᱚᱝᱯᱩᱨ᱾ ᱨᱟᱭᱨᱚᱝᱯᱩᱨ ᱠᱚᱞᱮᱡᱽ ᱪᱮ ᱥᱠᱩᱞ? ᱠᱚᱞᱮᱡᱽ᱾ ᱯᱞᱟᱥ 2 ᱪᱮ ᱯᱞᱟᱥ 3? ᱯᱞᱟᱥ 2᱾ ᱚᱞ ᱪᱤᱠᱤ ᱨᱮ ᱛᱤᱱᱟᱹᱜ ᱴᱤ ᱚᱠᱠᱷᱚᱨ ᱢᱮᱱᱟᱜᱼᱟ? ᱵᱟᱹᱵᱤᱱ ᱵᱟᱲᱟᱭᱟ? ᱮ ᱵᱟᱵᱟ᱾ ᱟᱨ ᱢᱤᱫᱴᱮᱡ ᱠᱟᱛᱷᱟ ᱞᱤᱧ ᱠᱩᱞᱤ ᱵᱤᱱᱟ, ᱪᱮ ᱵᱟᱝ? ᱵᱟᱝᱟ᱾ ᱟᱵᱚ ᱢᱩᱠᱷᱭᱚᱢᱚᱱᱛᱨᱤ ᱪᱤᱞᱤ ᱧᱩᱛᱩᱢᱟᱭ? ᱮ ᱵᱟᱵᱟ, ᱨᱟᱭᱨᱚᱝᱯᱩᱨ ᱨᱮ ᱪᱮᱫ ᱵᱤᱱ ᱪᱤᱠᱟᱹᱭᱮᱫ ᱞᱮᱠᱷᱟᱱ? ᱚᱞᱚᱜ ᱠᱟᱱᱟ ᱵᱤᱱ? ᱟᱭᱳ ᱵᱟᱵᱟ ᱫᱚᱠᱚ ᱢᱮᱱᱟ, ᱢᱟᱹᱭ ᱫᱚ ᱢᱮᱱᱟᱭᱟ ᱢᱮᱥ ᱨᱮ, ᱟᱹᱰᱤ ᱵᱮᱥ ᱨᱮ᱾ ᱟᱨ ᱱᱚᱝᱠᱟ ᱵᱤᱱ ᱚᱞᱚᱜ ᱠᱟᱱᱟ, ᱦᱮᱸ? ᱮᱱᱮᱡ ᱥᱮᱨᱮᱧ ᱥᱟᱶᱛᱮ ᱥᱟᱶᱛᱟ ᱨᱮᱭᱟᱜ ᱞᱮᱠ ᱞᱟᱠᱪᱟᱨ, ᱫᱤᱥᱚᱢ ᱫᱩᱱᱤᱭᱟᱹ ᱨᱮᱭᱟᱜ ᱠᱷᱚᱵᱚᱨ ᱠᱚ ᱵᱟᱰᱟᱭ ᱠᱟᱱᱟ᱾ ᱥᱮᱬᱟ ᱢᱳᱵᱟᱭᱤᱞ ᱢᱮᱱᱟᱜ ᱪᱚ? ᱚᱱᱮ ᱪᱚ᱾ ᱥᱮᱬᱟ ᱢᱳᱵᱟᱭᱤᱞ ᱢᱮᱱᱟᱜ ᱠᱷᱟᱱ ᱟᱹᱰᱤ ᱞᱚᱜᱚᱱ ᱵᱤᱱ ᱪᱮᱫ ᱫᱟᱲᱮᱭᱟᱜᱼᱟ᱾ ᱟᱪᱪᱷᱟ, ᱴᱷᱤᱠ᱾ ᱠᱟᱞᱚᱢ ᱵᱤᱱ ᱪᱮᱥᱴᱟᱭᱟ ᱪᱚ? ᱪᱮᱥᱴᱟᱭᱟ᱾ ᱚᱞ ᱪᱤᱠᱤ ᱪᱮᱫ ᱠᱟᱛᱮ ᱵᱤᱱ ᱦᱤᱡᱩᱜᱼᱟ? ᱦᱳᱭ᱾ ᱟᱨ ᱨᱮᱡᱤᱥᱴᱟᱨ ᱢᱮᱱᱴᱮᱱᱚᱜ ᱠᱟᱱᱟ ᱱᱟᱜ᱾ ᱠᱟᱞᱚᱢ ᱡᱩᱫᱤ ᱯᱮ ᱦᱤᱡᱩᱜᱼᱟ, ᱟᱯᱮᱭᱟᱜ ᱧᱩᱛᱩᱢ ᱢᱟᱲᱟᱝ ᱞᱮ ᱪᱷᱟᱹᱴᱭᱟᱹᱨᱟ ᱟᱨ ᱞᱮ ᱯᱚᱨᱤᱠᱠᱷᱟ ᱯᱮᱭᱟ ᱟᱯᱮ ᱫᱚ᱾ ᱡᱩᱫᱤ ᱵᱟᱯᱮ ᱯᱟᱥᱟ, ᱤᱱᱟᱹᱠᱷᱟᱱ ᱮᱱᱮᱡ ᱨᱮᱱᱟᱜ ᱫᱟᱜ ᱫᱚ ᱵᱟᱞᱮ ᱮᱢᱟ ᱯᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱱᱤᱛᱚᱜ ᱛᱷᱟᱨᱰ ᱯᱨᱟᱭᱤᱡᱽ ᱨᱮᱱ ᱦᱚᱠᱫᱟᱨ ᱠᱤᱱ ᱦᱩᱭ ᱠᱟᱱᱟ ᱫᱩᱞᱟᱹᱨᱤ ᱥᱚᱨᱮᱱ, ᱟᱹᱛᱩ ᱵᱚᱲᱵᱷᱚᱫᱚᱨᱯᱩᱨ᱾ ᱫᱩᱞᱟᱹᱨᱤ ᱥᱚᱨᱮᱱ, ᱢᱟ ᱯᱨᱟᱭᱤᱡᱽ ᱵᱟᱪᱷᱟᱣ ᱵᱤᱱ᱾ ᱱᱚᱣᱟ ᱥᱤᱨᱯᱟᱹ ᱫᱚᱠᱤᱱ ᱪᱟᱞᱮᱜᱼᱟ ᱪᱷᱚᱴᱟᱭ ᱴᱩᱰᱩ ᱛᱟᱹᱠᱤᱱ, ᱟᱛᱟᱝᱮᱜᱼᱟ ᱠᱤᱱ ᱫᱩᱞᱟᱹᱨᱤ ᱥᱚᱨᱮᱱ, ᱟᱹᱛᱩ ᱵᱚᱲᱵᱷᱚᱫᱚᱨᱯᱩᱨ᱾ ᱯᱷᱳᱨᱛᱷ ᱯᱨᱟᱭᱤᱡᱽ᱾ ᱢᱮ, ᱚᱱᱠᱟ ᱧᱚᱜ᱾ ᱯᱷᱳᱨᱛᱷ ᱯᱨᱟᱭᱤᱡᱽ ᱨᱮᱱ ᱦᱚᱠᱫᱟᱨ ᱠᱤᱱ ᱦᱩᱭᱩᱜ ᱠᱟᱱᱟ ᱥᱩᱱᱤᱛᱟ ᱥᱚᱨᱮᱱ᱾ ᱥᱩᱱᱤᱛᱟ ᱥᱚᱨᱮᱱ, ᱟᱹᱛᱩ? ᱦᱮᱥᱟᱜ᱾ ᱦᱮᱥᱟᱜ᱾ ᱟᱹᱵᱤᱱ ᱦᱚᱸ ᱵᱟᱹᱵᱤᱱ ᱵᱩᱡᱷᱟᱹᱣ ᱠᱟᱱᱟ᱾ ᱩᱱᱟᱹᱜ ᱫᱤᱥᱚᱢ ᱦᱚᱲ ᱛᱟᱞᱟ ᱨᱮᱵᱤᱱ ᱮᱱᱮᱡ ᱠᱮᱜᱼᱟ ᱜᱚᱴᱟ ᱧᱤᱫᱟᱹ᱾ ᱛᱮᱦᱮᱧ ᱫᱚ ᱠᱚᱢ ᱫᱷᱟᱨᱟ ᱢᱮᱱᱟᱜ ᱠᱚᱣᱟ ᱱᱤᱛᱚᱜ ᱫᱚ, ᱡᱚᱛᱚ ᱠᱚ ᱚᱲᱟᱜ ᱠᱚ ᱪᱟᱞᱟᱣ ᱠᱟᱱᱟ᱾ ᱵᱟᱪᱷᱟᱣ ᱵᱤᱱ, ᱚᱠᱚᱭ ᱵᱤᱱ ᱤᱫᱤᱭᱮᱭᱟ? ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱧᱩᱛᱩᱢ ᱨᱮ ᱞᱟᱹᱭ ᱢᱮ᱾ ᱥᱩᱱᱤᱛᱟ ᱥᱚᱨᱮᱱ᱾ ᱥᱩᱱᱤᱛᱟ ᱥᱚᱨᱮᱱ, ᱟᱹᱛᱩ? ᱦᱮᱸᱥᱟᱜᱰᱤ᱾ ᱚ, ᱱᱚᱣᱟ ᱦᱮᱸᱥᱟᱜᱰᱤ? ᱦᱚᱵᱚᱨ ᱛᱟᱞᱟᱝ ᱵᱟᱲᱟ ᱵᱟᱹᱵᱩ᱾ ᱱᱚᱛᱮ ᱠᱚᱭᱚᱜ ᱧᱚᱜ ᱵᱤᱱ᱾ ᱟᱹᱰᱤ ᱟᱹᱰᱤ ᱥᱟᱨᱦᱟᱣ᱾ ᱯᱷᱤᱯᱛᱷ ᱯᱨᱟᱭᱤᱡᱽ, ᱯᱷᱤᱯᱛᱷ ᱦᱚᱠᱫᱟᱨ ᱠᱤᱱ ᱦᱩᱭᱩᱜ ᱠᱟᱱᱟ ᱱᱚᱢᱤᱛᱟ ᱨᱟᱱᱤ ᱵᱟᱥᱠᱮ, ᱟᱹᱛᱩ ᱵᱟᱹᱞᱤᱭᱟᱹᱥᱟᱹᱭ᱾ ᱟᱹᱛᱩ ᱵᱟᱹᱞᱤᱭᱟᱹᱥᱟᱹᱭ᱾ ᱚᱠᱟ ᱵᱟᱹᱞᱤᱭᱟᱹᱥᱟᱹᱭ ᱵᱤᱴᱤ? ᱰᱟᱲᱤᱢᱟ ᱵᱟᱹᱞᱤᱭᱟᱹᱥᱟᱹᱭ᱾ ᱰᱟᱲᱤᱢᱟ ᱵᱟᱹᱞᱤᱭᱟᱹᱥᱟᱹᱭ᱾ ᱟᱹᱰᱤ, ᱛᱤᱱᱟᱹᱜ ᱨᱮᱵᱤᱱ ᱚᱞᱚᱜ ᱠᱟᱱᱟ? 9 ᱠᱞᱟᱥ᱾ ᱚᱞ ᱪᱤᱠᱤ ᱵᱤᱱ ᱵᱟᱲᱟᱭᱟ? ᱠᱟᱹᱡ ᱠᱟᱹᱡ᱾ ᱠᱟᱹᱡ ᱠᱟᱹᱡ ᱢᱟᱱᱮ? ᱩᱱᱟᱹᱜ ᱫᱚ ᱵᱟᱝ, ᱠᱟᱹᱡ ᱠᱟᱹᱡ ᱵᱟᱲᱟᱭᱟ᱾ ᱱᱤᱭᱟᱹ ᱫᱷᱟᱣ ᱯᱷᱚᱨᱢ ᱵᱤᱱ ᱯᱷᱤᱞᱟᱯ ᱟᱠᱟᱫ ᱪᱚ? ᱵᱟᱝ᱾ ᱪᱮᱫᱟᱜ? ᱪᱮᱫᱚᱜ ᱠᱟᱱᱟᱞᱤᱧ᱾ ᱪᱮᱫᱚᱜ ᱠᱟᱱᱟ ᱵᱤᱱ ᱛᱚ? ᱟᱪᱪᱷᱟ, ᱴᱷᱤᱠ ᱜᱮᱭᱟ᱾ ᱟᱪᱪᱷᱟ, ᱛᱮᱦᱮᱧ ᱫᱷᱩᱲᱟᱹ ᱟᱹᱛᱩ ᱨᱮ ᱥᱮᱸᱫᱽᱨᱟ ᱞᱤᱯᱷᱞᱮᱴ ᱵᱤᱱ ᱧᱟᱢ ᱞᱮᱜᱼᱟ? ᱵᱟᱝᱟ᱾ ᱪᱮᱫ ᱞᱮᱠᱟ ᱨᱮᱵᱤᱱ ᱦᱮᱡ ᱮᱱᱟ ᱛᱚᱵᱮ? ᱯᱮᱲᱟ ᱠᱚ ᱟᱹᱜᱩ ᱠᱮᱫ? ᱦᱮᱸ? ᱯᱮᱲᱟ ᱠᱚ ᱟᱹᱜᱩ ᱠᱮᱫ? ᱵᱟᱝᱟ, ᱟᱞᱮ ᱜᱮ ᱦᱮᱡ ᱮᱱᱟᱞᱮ᱾ ᱚ ᱦᱚᱸ, ᱯᱮᱲᱟ ᱢᱮᱱᱟᱜ ᱠᱚᱣᱟ, ᱟᱯᱮ ᱛᱮᱜᱮ ᱯᱮ ᱦᱮᱡ ᱮᱱᱟ᱾ ᱛᱮᱦᱮᱧ ᱜᱚᱴᱟ ᱧᱤᱫᱟᱹ ᱵᱤᱱ ᱮᱱᱮᱡ ᱠᱮᱜᱼᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱞᱮᱫᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱛᱚ? ᱟᱨ ᱠᱟᱞᱚᱢ ᱵᱤᱱ ᱦᱤᱡᱩᱜᱼᱟ ᱪᱮ? ᱦᱤᱡᱩᱜ ᱟᱹᱞᱤᱧ᱾ ᱠᱟᱞᱚᱢ ᱫᱚ ᱦᱟᱸᱜ ᱰᱟᱹᱝᱨᱤ ᱜᱮᱞᱮ ᱫᱚᱦᱚ ᱠᱚᱣᱟ ᱞᱮ ᱢᱮᱱᱮᱫᱼᱟ᱾ ᱟᱨ ᱠᱟᱞᱚᱢ ᱫᱚ ᱚᱱᱮ ᱚᱱᱠᱟ ᱞᱮ ᱞᱟᱹᱭ ᱠᱮᱜᱼᱟ, ᱚᱞ ᱪᱤᱠᱤ ᱚᱞ ᱢᱟᱲᱟᱝ ᱞᱮ ᱯᱚᱨᱤᱠᱠᱷᱟ ᱯᱮᱭᱟ᱾ ᱡᱟᱦᱟᱸ ᱛᱤᱱᱟᱹᱜ ᱜᱮ, ᱚᱱᱟᱨᱮ ᱡᱟᱦᱟᱸᱭ ᱯᱟᱥᱟᱭ, ᱩᱱᱤ ᱮᱱᱟᱝ ᱱᱚᱰᱮ ᱱᱟᱜ ᱞᱮ ᱮᱱᱮᱡ ᱦᱚᱪᱚᱭᱟ᱾ ᱮᱱᱮᱡ ᱨᱟᱹᱥᱠᱟᱹ ᱫᱚ ᱜᱟᱱᱚᱜ ᱜᱮᱭᱟ, ᱠᱤᱱᱛᱩ ᱯᱨᱟᱭᱤᱡᱽ ᱨᱮᱱ ᱦᱚᱠᱫᱟᱨ ᱫᱚ ᱵᱟᱯᱮ ᱦᱩᱭ ᱫᱟᱲᱮᱭᱟᱜᱼᱟ᱾ ᱪᱮᱫ ᱵᱤᱱ ᱢᱮᱱᱟ ᱚᱱᱟ? ᱴᱷᱤᱠ ᱪᱮ ᱵᱟᱝ? ᱵᱷᱟᱨᱚᱛ ᱨᱮ ᱨᱟᱥᱴᱨᱚᱯᱚᱛᱤ ᱫᱚ? ᱫᱨᱚᱯᱚᱫᱤ ᱢᱩᱨᱢᱩ᱾ ᱚᱠᱟᱨᱮ ᱚᱲᱟᱜ? ᱚᱲᱟᱜ ᱨᱟᱭᱨᱚᱝᱯᱩᱨ ᱥᱮᱫ᱾ ᱨᱟᱭᱨᱚᱝᱯᱩᱨ ᱥᱮᱫ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ ᱱᱚᱣᱟ ᱥᱤᱨᱯᱟᱹ ᱠᱤᱱ ᱪᱟᱞᱟ ᱟᱵᱚᱨᱮᱱ ᱜᱟᱹᱠᱷᱩᱲ ᱜᱚᱢᱠᱮ ᱨᱟᱢᱪᱚᱸᱫᱽᱨᱚ ᱦᱮᱢᱵᱨᱚᱢ᱾ ᱢᱟ ᱥᱤᱨᱯᱟᱹ ᱵᱤᱱ ᱪᱟᱞ᱾ ᱯᱷᱟᱥᱴ ᱯᱨᱟᱭᱤᱡᱽ ᱞᱮᱠᱟᱛᱮ ᱦᱟᱸᱜ ᱪᱟᱞᱟᱜ ᱠᱟᱱᱟ᱾ ᱢᱮᱱ ᱧᱚᱜ ᱵᱤᱱ, ᱢᱮᱱ ᱧᱚᱜ ᱵᱤᱱ᱾ ᱢᱮᱱ ᱧᱚᱜ ᱵᱤᱱ, ᱪᱮᱫ ᱯᱨᱟᱭᱤᱡᱽ ᱠᱟᱱᱟ? ᱥᱟᱨ, ᱱᱚᱛᱮ ᱠᱚᱭᱚᱜ ᱵᱤᱱ, ᱱᱚᱛᱮ᱾ ᱥᱟᱨ, ᱱᱚᱛᱮ ᱠᱚᱭᱚᱜ ᱵᱤᱱ᱾ ᱱᱟᱯᱟᱭ ᱞᱩᱠ ᱨᱮᱭᱟᱜ ᱯᱷᱤᱯᱛᱷ ᱯᱨᱟᱭᱤᱡᱽ ᱠᱟᱱᱟ᱾ ᱢᱩᱪᱟᱹᱫ ᱯᱨᱟᱭᱤᱡᱽ᱾ ᱢᱩᱪᱟᱹᱫ ᱯᱨᱟᱭᱤᱡᱽ᱾ ᱱᱤᱛᱚᱜ ᱥᱮᱨᱮᱧ ᱛᱮᱞᱟ᱾ ᱥᱮᱨᱮᱧ ᱛᱮᱞᱟ ᱨᱮ ᱮᱛᱚᱦᱚᱵ ᱦᱟᱢᱮᱴ ᱟᱠᱟᱫ ᱱᱤᱠᱤᱛᱟ ᱢᱩᱨᱢᱩ, ᱪᱟᱢᱯᱟ ᱠᱤᱥᱠᱩ, ᱟᱹᱛᱩ ᱵᱟᱦᱟᱜᱟᱲ, ᱡᱷᱟᱲᱠᱷᱚᱸᱰ᱾ ᱫᱩᱲᱩᱵ ᱧᱚᱜᱚᱜ ᱢᱟ ᱛᱟᱵᱚᱱ᱾ ᱦᱮᱞᱳ᱾ ᱚᱱᱟ ᱟᱫᱷᱟᱨ ᱫᱚ ᱚᱠᱚᱭ ᱧᱩᱨ ᱟᱠᱟᱱᱟ? ᱥᱮᱠᱮᱱᱰ ᱯᱨᱟᱭᱤᱡᱽ, ᱨᱟᱭᱢᱟᱹᱛ ᱦᱮᱢᱵᱨᱚᱢ, ᱱᱟᱥᱚ ᱢᱩᱨᱢᱩ, ᱟᱹᱛᱩ ᱡᱟᱱᱟᱢ ᱜᱷᱩᱴᱩ᱾ ᱟᱫᱷᱟᱨ ᱠᱟᱨᱰ, ᱚᱠᱚᱭ ᱟᱫᱷᱟᱨ ᱠᱟᱨᱰ? ᱛᱷᱟᱨᱰ ᱯᱨᱟᱭᱤᱡᱽ, ᱞᱤᱥᱟ ᱦᱟᱸᱥᱫᱟ, ᱨᱩᱯᱟ ᱦᱮᱢᱵᱨᱚᱢ, ᱟᱹᱛᱩ ᱨᱟᱭᱨᱚᱝᱯᱩᱨ᱾ ᱯᱷᱟᱥᱴ ᱯᱨᱟᱭᱤᱡᱽ ᱞᱟᱹᱜᱤᱫ ᱛᱮᱵᱤᱱ ᱦᱤᱡᱩᱜᱼᱟ ᱱᱤᱠᱤᱛᱟ ᱢᱩᱨᱢᱩ, ᱪᱟᱢᱯᱟ ᱠᱤᱥᱠᱩ, ᱟᱹᱛᱩ ᱵᱟᱜᱟ, ᱡᱷᱟᱲᱠᱷᱚᱸᱰ᱾ ᱱᱚᱣᱟ ᱫᱚ ᱦᱩᱭᱩᱜ ᱠᱟᱱᱟ ᱥᱮᱨᱮᱧ ᱛᱮᱞᱟ ᱨᱮᱭᱟᱜ ᱯᱷᱟᱥᱴ ᱯᱨᱟᱭᱤᱡᱽ, ᱡᱚᱲᱟ ᱢᱮᱨᱚᱢ᱾ ᱦᱮᱸ, ᱴᱷᱤᱠ᱾ ᱱᱚᱣᱟ ᱫᱚ ᱵᱟᱭ ᱪᱮᱦᱨᱟ᱾ ᱱᱚᱛᱮ ᱯᱮ ᱦᱤᱡᱩᱜᱼᱟ᱾ ᱦᱚᱸ, ᱱᱚᱣᱟ ᱫᱚ ᱱᱟᱜ ᱮᱱᱮᱡ ᱟᱹᱭᱩᱨ᱾ ᱮᱱᱮᱡ ᱟᱹᱭᱩᱨ ᱨᱮᱭᱟᱜ ᱛᱮᱥᱟᱨ ᱥᱤᱨᱯᱟᱹ ᱨᱮᱱ ᱦᱚᱠᱫᱟᱨ ᱠᱤᱱ ᱦᱩᱭ ᱟᱠᱟᱱᱟ᱾ ᱧᱩᱛᱩᱢ ᱥᱳᱱᱟᱞᱤ ᱦᱟᱸᱥᱫᱟ, ᱟᱹᱛᱩ ᱢᱚᱥᱟᱵᱚᱱᱤ᱾ ᱱᱚᱣᱟ ᱥᱤᱨᱯᱟᱹ ᱫᱚᱠᱤᱱ ᱪᱟᱞᱟ ᱟᱵᱚᱭᱤᱡ ᱫᱷᱚᱲᱟᱜᱟᱰᱟ PHC ᱨᱤᱱᱤᱡ ᱞᱮᱵ ᱴᱮᱠᱱᱤᱥᱤᱭᱟᱱ ᱢᱤᱥᱴᱟᱨ ᱨᱟᱢᱮᱥᱣᱚᱨ ᱵᱚᱭᱯᱟᱭ᱾ ᱦᱚᱸ, ᱱᱚᱣᱟ ᱫᱚ ᱱᱟᱜ ᱮᱱᱮᱡ ᱟᱹᱭᱩᱨ ᱨᱮᱭᱟᱜ ᱛᱷᱟᱨᱰ ᱯᱨᱟᱭᱤᱡᱽ ᱠᱟᱱᱟ᱾ ᱛᱷᱟᱨᱰ ᱯᱨᱟᱭᱤᱡᱽ ᱞᱮᱠᱟᱛᱮ ᱦᱚᱠᱫᱟᱨ ᱠᱤᱱ ᱦᱩᱭ ᱟᱠᱟᱱᱟ ᱥᱳᱱᱟᱞᱤ ᱦᱟᱸᱥᱫᱟ, ᱟᱹᱛᱩ ᱢᱚᱥᱟᱵᱚᱱᱤ᱾ ᱮᱱᱮᱡ ᱟᱹᱭᱩᱨ ᱨᱮᱱᱟᱜ ᱛᱷᱟᱨᱰ ᱯᱨᱟᱭᱤᱡᱽ ᱢᱮᱱᱟᱜ ᱛᱟᱵᱚᱱ᱾ ᱟᱫᱚ ᱢᱮᱨᱚᱢ ᱯᱨᱟᱭᱤᱡᱽ ᱛᱟᱦᱮᱸ ᱠᱟᱱᱟ᱾ ᱢᱮᱨᱚᱢ ᱜᱮ ᱱᱟᱜ ᱛᱟᱵᱚᱱ ᱢᱮᱱᱟᱜᱼᱟ᱾ ᱟᱹᱰᱤ ᱱᱟᱯᱟᱭ ᱮᱱᱮᱡ ᱟᱹᱭᱩᱨ ᱨᱮᱭᱟᱜ᱾ ᱟᱹᱰᱤ ᱟᱹᱰᱤ ᱥᱟᱨᱦᱟᱣ᱾ ᱛᱚ ᱢᱟᱹᱭ ᱵᱤᱴᱤ, ᱟᱹᱵᱤᱱ ᱦᱚᱸ ᱱᱟᱥᱮᱱᱟᱜ ᱠᱩᱠᱞᱤ ᱞᱮ ᱫᱚᱦᱚᱭᱟ, ᱱᱟᱥᱮᱱᱟᱜ ᱵᱤᱱ ᱞᱟᱹᱭᱟ, ᱵᱚᱨᱚ ᱫᱚ ᱟᱞᱚᱵᱤᱱ ᱵᱚᱨᱚᱜᱼᱟ᱾ ᱛᱚ ᱛᱮᱦᱮᱧ ᱱᱚᱣᱟ ᱫᱷᱩᱲᱟᱹ ᱟᱹᱛᱩ ᱦᱮᱡ ᱠᱟᱛᱮ ᱟᱹᱵᱤᱱ ᱚᱠᱟ ᱞᱮᱠᱟ ᱨᱟᱹᱥᱠᱟᱹ ᱵᱤᱱ ᱵᱩᱡᱷᱟᱹᱣ? ᱵᱚᱦᱩᱛ ᱨᱟᱹᱥᱠᱟᱹ᱾ ᱵᱚᱦᱩᱛ ᱨᱟᱹᱥᱠᱟᱹ ᱢᱟᱱᱮ ᱫᱤᱠᱩ ᱫᱷᱟᱨᱟ ᱵᱤᱱ ᱨᱚᱲᱟ? ᱵᱟᱝ ᱜᱮ, ᱢᱟᱱᱮ ᱠᱤ ᱚᱲᱟᱜ ᱨᱮ ᱵᱟᱹᱞᱤᱧ ᱛᱟᱦᱮᱱᱟ ᱥᱮ, ᱛᱚ ᱚᱱᱟ ᱪᱤᱠᱟᱹ ᱥᱟᱱᱛᱟᱲ ᱛᱮ ᱨᱚᱲ ᱩᱱᱟᱹᱜ ᱵᱮᱥ ᱵᱟᱹᱞᱤᱧ ᱫᱟᱲᱮᱭᱟᱜᱼᱟ᱾ ᱟᱹᱰᱤ ᱡᱟᱞᱟ᱾ ᱠᱷᱟᱱ ᱡᱟᱦᱟᱸ ᱨᱮ ᱡᱩᱫᱤ ᱵᱟᱡᱟᱨ ᱨᱮᱵᱤᱱ ᱪᱟᱞᱟᱣ ᱠᱚᱜᱼᱟ, ᱦᱮᱸ, ᱚᱸᱰᱮ ᱡᱟᱦᱟᱱᱟᱜ ᱵᱤᱱ ᱚᱥᱩᱵᱤᱫᱷᱟ ᱮᱱᱟ, ᱚᱱᱟ ᱨᱮ ᱥᱟᱱᱛᱟᱲ ᱦᱚᱲ ᱜᱮ ᱢᱮᱱᱟᱜ ᱠᱚᱣᱟ, ᱪᱮᱫ ᱞᱮᱠᱟ ᱵᱤᱱ ᱞᱟᱹᱭ ᱮᱫᱟ ᱟᱹᱵᱤᱱᱟᱜ ᱫᱩᱠ? ᱞᱮᱠᱤᱱ ᱫᱟᱲᱮ ᱫᱚ ᱫᱟᱲᱮᱭᱟᱜ ᱜᱮᱭᱟᱞᱤᱧ, ᱟᱫᱚ ᱪᱮᱫ ᱠᱚ ᱞᱟᱹᱭᱟ, ᱦᱟᱞ ᱯᱷᱤᱞᱦᱟᱞ ᱨᱮᱜᱮ 1 ᱢᱟᱹᱦᱱᱟᱹ ᱦᱩᱭᱩᱜ ᱠᱟᱱᱟ ᱵᱟᱦᱨᱮ ᱠᱷᱚᱱ ᱦᱮᱡ ᱠᱟᱛᱮ, ᱛᱚ ᱯᱷᱤᱨ ᱚᱱᱟ ᱤᱭᱟᱹᱛᱮ ᱵᱟᱝ ᱫᱟᱲᱮᱭᱟᱜ ᱠᱟᱹᱱᱟᱹᱧ᱾ ᱟᱫᱚ ᱚᱲᱟᱜ ᱨᱮᱦᱚᱸ ᱥᱟᱱᱛᱟᱲ ᱫᱚ ᱵᱟᱯᱮ ᱨᱚᱲ ᱛᱮ? ᱵᱟᱝ, ᱚᱲᱟᱜ ᱨᱮ ᱦᱤᱱᱫᱤ ᱛᱮᱜᱮ ᱨᱚᱲ ᱟᱞᱮ᱾ ᱪᱮᱫᱟᱜ? ᱡᱟᱱᱟᱢ ᱟᱲᱟᱝ ᱯᱮ ᱦᱤᱲᱤᱧᱮᱫ ᱫᱚ? ᱟᱫᱚ ᱢᱚᱥᱟᱨᱤ ᱨᱮ ᱢᱟᱱᱮ ᱠᱤ ᱯᱷᱞᱮᱴ ᱨᱮ ᱛᱟᱦᱮᱱᱟᱞᱮ ᱥᱮ, ᱛᱚ ᱯᱷᱤᱨ ᱚᱞ ᱯᱟᱲᱦᱟᱣ ᱨᱮᱦᱚᱸ ᱢᱟᱱᱮ ᱠᱤ ᱚᱲᱟᱜ ᱨᱮᱫᱚ ᱦᱤᱱᱫᱤ ᱛᱮᱜᱮ ᱠᱟᱛᱷᱟᱜ ᱟᱠᱚ᱾ ᱚ ᱦᱚᱸ, ᱚᱱᱟ ᱛᱮ ᱵᱤᱱ ᱦᱤᱲᱤᱧ ᱟᱠᱟᱫᱼᱟ᱾ ᱟᱫᱚ ᱪᱮᱫᱚᱜ ᱟᱵᱤᱱ ᱪᱮ ᱵᱟᱝ? ᱠᱟᱞᱚᱢ ᱫᱚ ᱦᱟᱸᱜ ᱱᱚᱜᱼᱚ ᱱᱚᱝᱠᱟ ᱚᱞ ᱪᱤᱠᱤ ᱪᱮᱫ ᱫᱚ ᱱᱤᱦᱟᱹᱛᱤ ᱫᱚᱨᱠᱟᱨ᱾ ᱟᱨ ᱵᱟᱠᱷᱟᱱ ᱯᱨᱟᱭᱤᱡᱽ ᱧᱟᱢ ᱠᱟᱛᱮ ᱦᱚᱸ ᱡᱩᱫᱤ ᱵᱟᱹᱵᱤᱱ ᱞᱟᱹᱭ ᱫᱟᱲᱮᱭᱟᱜᱼᱟ, ᱯᱨᱟᱭᱤᱡᱽ ᱦᱚᱸ ᱵᱟᱞᱮ ᱮᱢᱟ ᱵᱤᱱᱟ᱾ ᱦᱮᱸ, ᱚᱞ ᱪᱤᱠᱤ ᱫᱚ ᱫᱟᱲᱮ ᱫᱚ ᱫᱟᱲᱮᱭᱟᱜ ᱜᱮ ᱛᱷᱚᱲᱟ ᱛᱷᱚᱲᱟ, ᱟᱫᱚ ᱪᱮᱫ ᱠᱚ ᱞᱟᱹᱭᱟ, ᱠᱳᱥᱤᱥ ᱦᱩᱭᱩᱜᱼᱟ ᱟᱜᱽᱞᱮ ᱥᱟᱞ ᱫᱚ ᱪᱮᱫ ᱠᱟᱛᱮ ᱦᱮᱡ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱛᱚ ᱱᱤᱛᱚᱜ ᱫᱚᱥᱟᱨ ᱥᱤᱨᱯᱟᱹ᱾ ᱦᱮᱞᱳ᱾ ᱫᱚᱥᱟᱨ ᱥᱤᱨᱯᱟᱹ ᱱᱤᱨᱩ ᱦᱟᱸᱥᱫᱟ, ᱟᱹᱛᱩ ᱡᱚᱥᱤᱯᱩᱨ᱾ ᱢᱤᱫ ᱦᱚᱲ ᱜᱮ ᱦᱤᱡᱩᱜ ᱯᱮ, ᱡᱚᱛᱚ ᱦᱚᱲ ᱯᱮ ᱦᱤᱡᱩᱜ ᱠᱷᱟᱱ ᱪᱤᱠᱟᱹ ᱛᱮᱞᱮ ᱴᱷᱤᱠᱟᱹᱭᱟ? ᱦᱳᱭ᱾ ᱱᱤᱨᱩ, ᱧᱩᱛᱩᱢ ᱱᱤᱨᱩ ᱦᱟᱸᱥᱫᱟ᱾ ᱱᱤᱨᱩ ᱟᱲᱟᱝ ᱛᱮᱜᱮ ᱱᱟᱜ ᱠᱩᱠᱞᱤ ᱨᱮᱭᱟᱜ ᱛᱮᱞᱟ ᱮᱢ ᱯᱮ, ᱦᱮᱸ? ᱫᱟᱫᱟ, ᱱᱚᱛᱮ ᱦᱮᱡ ᱧᱚᱜ ᱦᱚᱪᱚ ᱠᱚᱵᱤᱱ, ᱦᱟᱱᱛᱮ ᱠᱚ ᱩᱠᱩᱱ ᱠᱟᱱᱟ᱾ ᱚᱰᱚᱠ ᱦᱚᱪᱚ ᱠᱚᱵᱤᱱ, ᱚᱰᱚᱠ ᱦᱚᱪᱚ ᱠᱚᱵᱤᱱ᱾ ᱟᱨᱮ ᱵᱟᱵᱟ ᱨᱮ, ᱩᱠᱩᱱ ᱠᱷᱟᱱ ᱪᱤᱠᱟᱹᱛᱮ ᱜᱟᱱᱚᱜᱼᱟ? ᱟᱪᱪᱷᱟ, ᱟᱹᱵᱤᱱᱟᱜ ᱧᱩᱛᱩᱢ ᱱᱤᱨᱩ ᱦᱟᱸᱥᱫᱟ, ᱟᱹᱛᱩ? ᱟᱹᱛᱩ ᱫᱚ ᱡᱚᱥᱤᱯᱩᱨ᱾ ᱛᱤᱱᱟᱹᱜ ᱨᱮᱵᱤᱱ ᱚᱞᱚᱜ ᱠᱟᱱᱟ? ᱟᱹᱞᱤᱧ ᱵᱟᱹᱜᱤᱭᱟᱜ ᱠᱟᱱᱟ᱾ ᱮᱱᱦᱚᱸ ᱛᱤᱱᱟᱹᱜ ᱜᱟᱱ ᱵᱤᱱ ᱚᱞ ᱟᱠᱟᱫ? +2᱾ +2᱾ ᱟᱪᱪᱷᱟ, ᱱᱩᱠᱤᱱ ᱦᱚᱸ +2 ᱵᱤᱱ ᱚᱞᱚᱜ ᱠᱟᱱᱟ ᱯᱟᱞᱮ? ᱦᱳᱭ ᱜᱮ᱾ ᱟᱹᱰᱤ ᱱᱩᱠᱤᱱ ᱥᱟᱸᱜᱮ ᱥᱩᱥᱩᱨ ᱵᱟᱝ ᱞᱮᱠᱟ ᱠᱤᱱ ᱞᱟᱴᱠᱟᱣᱮᱱ ᱫᱚ᱾ ᱟᱪᱪᱷᱟ, ᱚᱱᱟ ᱠᱟᱛᱷᱟ ᱫᱚ ᱛᱤᱱ ᱡᱚᱦᱚᱜ ᱠᱚ ᱢᱮᱱᱟ, ᱵᱟᱲᱟᱭ ᱯᱮ ᱪᱮ ᱵᱟᱝ? ᱵᱟᱹᱵᱤᱱ ᱟᱸᱡᱚᱢ ᱟᱠᱟᱫᱼᱟ? ᱥᱟᱸᱜᱮ ᱥᱩᱥᱩᱨ ᱵᱟᱝ ᱠᱟᱛᱷᱟ ᱫᱚ ᱚᱠᱟ ᱡᱚᱦᱚᱜ ᱠᱚ ᱠᱚᱯᱚᱭᱟ ᱟᱨ ᱚᱠᱟ ᱡᱚᱦᱚᱜ ᱱᱚᱣᱟ ᱪᱮᱦᱨᱟ ᱜᱟᱯᱟᱞᱢᱟᱨᱟᱣ ᱦᱩᱭᱩᱜᱼᱟ? ᱱᱮᱭᱟᱣ ᱡᱚᱠᱷᱟ᱾ ᱢᱟᱱᱮ ᱥᱩᱥᱩᱨ ᱵᱟᱱ ᱡᱟᱦᱟᱸ ᱞᱮᱠᱟ ᱠᱚ ᱨᱟᱹᱜᱤᱭᱟ, ᱢᱟᱱᱮ ᱱᱮᱭᱟᱣ ᱡᱚᱠᱷᱟ ᱱᱚᱣᱟ ᱠᱟᱛᱷᱟ᱾ ᱮ ᱵᱟᱵᱟ, ᱟᱹᱰᱤ ᱢᱩᱥᱠᱤᱞ᱾ ᱟᱹᱰᱤ ᱛᱷᱚᱲᱟ ᱛᱷᱚᱲᱟ ᱪᱮᱫ ᱠᱟᱛᱮ ᱦᱤᱡᱩᱜ ᱢᱮ, ᱟᱞᱮ ᱫᱚ ᱵᱟᱞᱮ ᱞᱟᱹᱭ ᱟᱵᱤᱱᱟ᱾ ᱮᱱᱟᱱ ᱟᱹᱵᱤᱱ ᱚᱱᱟ ᱵᱮᱥ ᱴᱷᱤᱠ ᱵᱤᱱ ᱪᱮᱫᱟ᱾ ᱠᱟᱞᱚᱢ ᱡᱩᱫᱤ ᱵᱤᱱ ᱦᱤᱡᱩᱜᱼᱟ, ᱚᱱᱟ ᱪᱮᱫ ᱠᱟᱛᱮ ᱦᱤᱡᱩᱜ ᱵᱤᱱ, ᱥᱟᱸᱜᱮ ᱥᱩᱥᱩᱨ ᱵᱟᱱ ᱫᱚ ᱪᱮᱫ ᱠᱚ᱾ ᱟᱪᱪᱷᱟ, ᱛᱮᱦᱮᱧ ᱫᱷᱩᱲᱟᱹ ᱟᱹᱛᱩ ᱦᱮᱡ ᱠᱟᱛᱮ, ᱛᱮᱦᱮᱧ ᱜᱚᱴᱟ ᱧᱤᱫᱟᱹ ᱞᱟᱜᱽᱲᱮ ᱵᱤᱱ ᱮᱱᱮᱡ ᱠᱮᱜᱼᱟ, ᱛᱤᱱᱟᱹᱜ ᱠᱩᱥᱤ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱡᱟᱣ ᱱᱚᱝᱠᱟᱱᱟᱜ ᱯᱨᱟᱭᱤᱡᱽ ᱵᱤᱱ ᱧᱟᱢ ᱟᱠᱟᱫ ᱪᱮ? ᱵᱟᱝ ᱜᱮ, ᱵᱟᱹᱞᱤᱧ ᱧᱟᱢ᱾ ᱯᱩᱱᱭᱟᱹ ᱡᱟᱭᱜᱟ ᱫᱚ ᱵᱟᱝ? ᱵᱟᱺᱫᱤ ᱦᱩᱲᱩ ᱠᱚ? ᱵᱟᱝ ᱜᱮ᱾ ᱱᱚᱣᱟ ᱜᱮ ᱮᱛᱚᱦᱚᱵ᱾ ᱟᱪᱪᱷᱟ, ᱱᱚᱰᱮ ᱫᱚ ᱯᱮᱲᱟ ᱢᱮᱱᱟᱜ ᱠᱚᱣᱟ ᱪᱮ ᱱᱮᱣᱛᱟ ᱥᱟᱠᱟᱢ ᱧᱟᱢ ᱠᱟᱛᱮ ᱵᱤᱱ ᱦᱮᱡ ᱮᱱᱟ? ᱚᱱᱠᱟ ᱫᱚ ᱡᱚᱴᱟᱣ ᱚᱲᱟᱜ ᱞᱤᱧ ᱦᱮᱡ ᱮᱱᱟ᱾ ᱟᱪᱪᱷᱟ, ᱚᱠᱟᱨᱮ? ᱱᱚᱰᱮ ᱜᱷᱩᱲᱟᱹ ᱨᱮ᱾ ᱚᱞ ᱪᱤᱠᱤ ᱵᱤᱱ ᱵᱟᱲᱟᱭᱟ ᱪᱮ ᱵᱟᱝ? ᱵᱟᱰᱟᱭᱟᱞᱤᱧ᱾ ᱛᱤᱱᱟᱹᱜ ᱴᱤ ᱚᱠᱠᱷᱚᱨ? ᱛᱩᱨᱩᱭ᱾ ᱛᱩᱨᱩᱭ ᱜᱚᱴᱟᱝ᱾ ᱴᱷᱤᱠᱟᱹ ᱫᱚᱵᱤᱱ ᱴᱷᱤᱠᱟᱹ, ᱵᱟᱹᱵᱤᱱ ᱦᱤᱥᱟᱹᱵ ᱟᱠᱟᱫ ᱠᱚᱣᱟ᱾ ᱦᱤᱥᱟᱹᱵ ᱫᱚ ᱵᱟᱹᱞᱤᱧ ᱦᱤᱥᱟᱹᱵ, ᱢᱟᱱᱮ ᱛᱩᱨᱩᱭ ᱜᱚᱴᱟᱝ ᱥᱤᱨᱤᱭᱟᱞ᱾ ᱛᱩᱨᱩᱭ ᱜᱚᱴᱟᱝ ᱥᱤᱨᱤᱭᱟᱞ ᱢᱮᱱᱟᱜ ᱠᱚᱣᱟ᱾ ᱢᱤᱫᱴᱮᱡ ᱥᱤᱨᱤᱭᱟᱞ ᱨᱮ ᱛᱤᱱᱟᱹᱜ ᱠᱟᱛᱮ? ᱜᱩᱨᱩ ᱜᱚᱢᱠᱮ ᱡᱟᱱᱟᱢ ᱢᱟᱦᱟ ᱫᱚ ᱛᱤᱥ? ᱟᱪᱪᱷᱟ, ᱜᱩᱨᱩ ᱦᱤᱨᱤ ᱢᱟᱵᱤᱱ ᱪᱟᱞᱟᱣ ᱵᱟᱲᱟ ᱟᱠᱟᱱᱟ, ᱚᱱᱟ ᱫᱚ ᱛᱤᱥ ᱦᱩᱭᱩᱜᱼᱟ? ᱢᱟᱜᱽ ᱠᱩᱱᱟᱹᱢᱤ᱾ ᱢᱟᱜᱽ ᱠᱩᱱᱟᱹᱢᱤ ᱛᱚ ᱵᱚᱸᱜᱟ ᱵᱩᱨᱩ ᱟᱠᱟᱫ ᱵᱤᱱ ᱪᱮ ᱵᱟᱝ? ᱚᱠᱟ ᱥᱮᱱ ᱠᱷᱚᱱ? ᱦᱮᱸ, ᱵᱟᱹᱭᱥᱟᱹᱠᱷ ᱠᱩᱱᱟᱹᱢᱤ ᱨᱮ᱾ ᱵᱟᱹᱭᱥᱟᱹᱠᱷ ᱠᱩᱱ᱾ ᱛᱚ ᱠᱟᱞᱚᱢ ᱡᱩᱫᱤ ᱵᱤᱱ ᱦᱤᱡᱩᱜᱼᱟ, ᱟᱞᱮ ᱞᱮ ᱟᱥᱟᱭᱟ ᱟᱹᱵᱤᱱ ᱦᱚᱸ ᱱᱚᱝᱠᱟ ᱚᱞ ᱪᱤᱠᱤ ᱱᱤᱦᱟᱹᱛᱤ ᱪᱮᱫ ᱠᱟᱛᱮ ᱦᱤᱡᱩᱜᱼᱟ᱾ ᱥᱟᱱᱟᱢ ᱧᱮᱧᱮᱞᱤᱭᱟᱹ ᱵᱚᱭᱦᱟ ᱠᱚ ᱵᱟᱠᱷᱟᱱ ᱮᱱᱮᱡ ᱨᱩᱥᱤᱠᱟ ᱠᱩᱲᱤ ᱠᱚ ᱡᱚᱛᱚ ᱴᱷᱮᱱ ᱜᱮ ᱟᱞᱮᱭᱟᱜ ᱱᱮᱦᱚᱨ ᱛᱟᱦᱮᱱ ᱠᱟᱱᱟ, ᱠᱟᱞᱚᱢ ᱡᱩᱫᱤ ᱵᱚ ᱦᱤᱡᱩᱜᱼᱟ, ᱚᱞ ᱪᱤᱠᱤ ᱪᱮᱫ ᱠᱟᱛᱮ ᱵᱚ ᱦᱤᱡᱩᱜᱼᱟ᱾ ᱪᱮᱫ ᱟᱠᱟᱫᱟᱞᱤᱧ, +2 ᱢᱟᱱᱮ ᱞᱤᱧ ᱮᱢᱟ᱾ +2 ᱮᱠᱡᱟᱢ ᱵᱤᱱ ᱮᱢᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹ ᱫᱚᱠᱤᱱ ᱪᱟᱞᱟ ᱜᱩᱢᱫᱟᱹ ᱦᱮᱢᱵᱨᱚᱢ ᱜᱚᱢᱠᱮ ᱛᱟᱹᱠᱤᱱ᱾ ᱠᱷᱚᱵᱚᱨ ᱠᱟᱛᱮ ᱜᱮ ᱵᱟᱝ᱾ ᱦᱚᱸ, ᱱᱚᱣᱟ ᱫᱚ ᱦᱟᱸᱜ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ ᱠᱟᱱᱟ᱾ ᱱᱚᱣᱟ ᱥᱤᱨᱯᱟᱹ ᱫᱚᱠᱤᱱ ᱧᱟᱢ ᱟᱠᱟᱫᱼᱟ ᱢᱤᱨᱩ ᱦᱟᱸᱥᱫᱟᱜ ᱛᱟᱹᱠᱤᱱ, ᱟᱹᱛᱩ ᱡᱚᱥᱯᱩᱨ᱾ ᱟᱛᱟᱝ ᱵᱤᱱ᱾ ᱞᱟᱹᱭ ᱧᱚᱜ ᱵᱤᱱ, ᱞᱟᱹᱭ ᱧᱚᱜ ᱵᱤᱱ, ᱪᱮᱫ ᱯᱨᱟᱭᱤᱡᱽ ᱠᱟᱱᱟ? ᱵᱟᱝ, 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 ᱪᱮᱫ ᱯᱨᱟᱭᱤᱡᱽ ᱠᱟᱱᱟ? ᱞᱟᱹᱭ ᱧᱚᱜ ᱵᱤᱱ, ᱞᱟᱹᱭ ᱧᱚᱜ ᱵᱤᱱ᱾ ᱱᱚᱣᱟ ᱫᱚ ᱦᱩᱭᱩᱜ ᱠᱟᱱᱟ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ᱾ ᱟᱹᱵᱤᱱ ᱫᱚ ᱦᱩᱱᱟᱹᱝ ᱚᱱᱠᱟ ᱫᱚ ᱯᱷᱟᱥᱴ ᱯᱨᱟᱭᱤᱡᱽ ᱞᱟᱹᱜᱤᱫ ᱜᱮᱞᱮ ᱵᱟᱪᱷᱟᱣ ᱞᱮᱫ ᱵᱮᱱᱟ, ᱠᱤᱱᱛᱩ ᱟᱞᱮ ᱛᱤᱱ ᱨᱮ ᱧᱩᱛᱩᱢ ᱞᱮ ᱮᱱᱴᱨᱤᱭᱟ ᱩᱱ ᱡᱚᱦᱚᱜ ᱞᱮ ᱰᱤᱠᱞᱟᱨ ᱞᱮᱫ ᱛᱟᱦᱮᱸᱫ, ᱞᱚᱴᱨᱤ ᱯᱚᱨᱮ ᱡᱟᱦᱟᱸᱭ ᱦᱤᱡᱩᱜᱼᱟ, ᱢᱟᱲᱟᱝ ᱨᱮ ᱧᱩᱛᱩᱢ ᱮ ᱮᱱᱴᱨᱤ ᱠᱟᱜ ᱨᱮᱦᱚᱸ, ᱵᱮᱥ ᱪᱮᱦᱨᱟᱭ ᱮᱱᱮᱡ ᱨᱮᱦᱚᱸ, ᱩᱱᱤ ᱫᱚ ᱯᱷᱟᱥᱴ ᱯᱨᱟᱭᱤᱡᱽ ᱨᱤᱱᱤᱡ ᱦᱚᱠᱫᱟᱨ ᱫᱚ ᱵᱟᱭ ᱦᱩᱭ ᱫᱟᱲᱮᱭᱟᱜᱼᱟ᱾ ᱵᱟᱠᱷᱟᱱ ᱛᱮᱦᱮᱧ ᱫᱚ ᱩᱱᱤ ᱫᱚ ᱯᱷᱟᱥᱴ ᱯᱨᱟᱭᱤᱡᱽ ᱨᱤᱱᱤᱡ ᱦᱚᱠᱫᱟᱨ ᱜᱮᱵᱮᱱ ᱦᱩᱭ ᱠᱚᱜᱼᱟ᱾ ᱟᱹᱰᱤ ᱟᱹᱰᱤ ᱥᱟᱨᱦᱟᱣ᱾ ᱛᱚ ᱱᱤᱛᱚᱜ ᱞᱤᱧ ᱱᱮᱦᱚᱨ ᱠᱤᱱᱟ ᱮᱱᱮᱡ ᱟᱹᱭᱩᱨ ᱨᱮ ᱮᱛᱚᱦᱚᱵ ᱥᱤᱨᱯᱟᱹ, ᱱᱩᱠᱤᱱ ᱫᱚᱠᱤᱱ ᱦᱩᱭᱩᱜ ᱠᱟᱱᱟ ᱢᱚᱢᱚᱛᱟ ᱵᱟᱥᱠᱮ, ᱟᱹᱛᱩ ᱵᱟᱹᱜᱟᱹᱥᱤ᱾ ᱦᱚᱸ, ᱚᱱᱟ ᱴᱷᱤᱠ ᱜᱮᱭᱟ, ᱵᱟᱹᱜᱤ ᱦᱟᱛᱟᱲ ᱠᱷᱟᱱ ᱵᱤᱱ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱫᱚᱦᱲᱟ ᱛᱟᱦᱞᱮ ᱛᱤᱥ ᱵᱤᱱ ᱥᱚᱢᱚᱭᱚᱜᱼᱟ, ᱤᱫᱤᱭᱮᱵᱤᱱ ᱟᱫᱚ᱾ ᱜᱚᱱᱚᱝ ᱠᱚᱠᱤᱱ ᱡᱚᱜᱟᱲᱟ᱾ ᱟᱪᱪᱷᱟ, ᱢᱟ ᱛᱚᱵᱮ ᱟᱵᱚᱨᱮᱱ ᱠᱚᱢᱤᱴᱤ ᱠᱚᱲᱟ, ᱥᱟᱵ ᱵᱚᱲᱚ ᱵᱟᱹᱵᱩ᱾ ᱩᱱᱟᱹᱜ ᱥᱟᱺᱜᱤᱧ ᱠᱷᱚᱱ ᱨᱟᱹᱥᱠᱟᱹ ᱛᱮ ᱯᱮ ᱦᱮᱡ ᱠᱟᱱᱟ, ᱜᱟᱹᱰᱤ ᱠᱚ ᱩᱱᱟᱹᱜ ᱵᱷᱟᱲᱟ ᱠᱟᱛᱮ ᱯᱮ ᱦᱮᱡ ᱠᱚᱜᱼᱟ᱾ ᱮᱛᱚᱦᱚᱵ ᱥᱤᱨᱯᱟᱹ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱤ᱾ ᱮᱴᱟᱜ ᱞᱮᱠᱟᱱ ᱛᱮᱠᱚ ᱵᱟᱹᱜᱤ ᱠᱟᱱᱟ ᱯᱟᱪᱷᱮ᱾ ᱡᱚᱦᱟᱨ ᱠᱚᱯᱮ ᱦᱤᱲᱤᱧᱮᱫ ᱫᱚ᱾ ᱟᱞᱮ ᱱᱚᱛᱮ ᱠᱮᱢᱮᱨᱟᱢᱮᱱ ᱯᱟᱥᱴᱟ᱾ ᱠᱮᱢᱮᱨᱟᱢᱮᱱ ᱯᱟᱥᱴᱟ᱾ ᱵᱷᱟᱹᱜᱤ ᱥᱮ᱾ ᱦᱚᱸ, ᱱᱤᱛᱚᱜ ᱫᱚ ᱱᱚᱣᱟ ᱮᱱᱮᱡ ᱟᱹᱭᱩᱨ ᱮᱛᱚᱦᱚᱵ ᱥᱤᱨᱯᱟᱹ ᱨᱮ ᱦᱚᱠᱫᱟᱨ ᱠᱤᱱ ᱦᱩᱭ ᱠᱟᱱᱟ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱤ᱾ ᱡᱚᱛᱚ ᱦᱚᱲ ᱛᱟᱺᱜᱤ ᱛᱟᱲᱟᱜ ᱨᱮᱵᱚ ᱛᱟᱦᱮᱸ ᱠᱟᱱᱟ ᱛᱤᱱᱨᱮ ᱱᱚᱣᱟ ᱨᱮᱡᱟᱞᱴ ᱦᱤᱡᱩᱜᱼᱟ᱾ ᱛᱚ ᱱᱚᱣᱟ ᱢᱟᱲᱟᱝ ᱨᱮ ᱱᱩᱠᱤᱱ ᱠᱩᱠᱞᱤ ᱵᱚ ᱫᱚᱦᱚᱭᱟ, ᱵᱤᱴᱤ, ᱟᱹᱵᱤᱱ ᱫᱚ ᱛᱤᱱᱟᱹᱜ ᱜᱟᱱ ᱯᱨᱟᱭᱤᱡᱽ ᱵᱤᱱ ᱟᱹᱜᱩ ᱠᱟᱜᱼᱟ ᱮᱱᱮᱡ ᱛᱮ? ᱟᱹᱜᱩ ᱟᱠᱟᱫ ᱜᱮᱭᱟ᱾ ᱮᱴᱟᱜᱟᱜ ᱯᱨᱟᱭᱤᱡᱽ ᱠᱚ? ᱟᱹᱵᱤᱱ ᱫᱚ ᱮᱱᱮᱡ ᱜᱮᱵᱤᱱ ᱫᱟᱬᱟᱱ ᱠᱟᱱᱟ ᱪᱮ ᱟᱨ ᱪᱮᱫ ᱠᱚ ᱚᱞᱚᱜ ᱯᱟᱲᱦᱟᱣ ᱠᱚ ᱢᱮᱱᱟᱜᱼᱟ? ᱚᱠᱟ ᱨᱮᱵᱤᱱ ᱚᱞᱚᱜ ᱠᱟᱱᱟ? ᱯᱞᱟᱥ 2 ᱥᱮ ᱯᱞᱟᱥ 3? ᱯᱞᱟᱥ 2 ᱚᱠᱟ ᱤᱭᱟᱹ? ᱥᱮᱠᱮᱱᱰ ᱤᱭᱟᱨ ᱨᱮ᱾ ᱚᱠᱟ ᱥᱴᱨᱤᱢ ᱛᱟᱵᱤᱱ? ᱚᱠᱟ ᱥᱴᱨᱤᱢ? ᱟᱨᱴᱥ᱾ ᱟᱹᱰᱤ ᱱᱟᱯᱟᱭ ᱠᱟᱛᱷᱟ᱾ ᱟᱪᱪᱷᱟ, ᱟᱨᱴᱥ ᱵᱤᱱ ᱯᱟᱲᱦᱟᱣ ᱠᱟᱱᱟ, ᱢᱤᱫᱴᱮᱱ ᱠᱚᱥᱪᱮᱱ ᱠᱩᱞᱤ ᱵᱤᱱᱟ᱾ ᱤᱛᱤᱦᱟᱥ ᱨᱮᱱ ᱡᱚᱱᱚᱠ ᱫᱚ ᱚᱠᱚᱭ? ᱟᱨᱴᱥ ᱨᱮ ᱤᱛᱤᱦᱟᱥ ᱢᱮᱱᱟᱜᱼᱟ, ᱪᱮᱫ ᱞᱮᱠᱟ ᱵᱟᱹᱵᱤᱱ ᱤᱫᱤ ᱠᱟᱜ? ᱟᱹᱞᱤᱧ ᱚᱱᱟ, ᱢᱟᱱᱮ, ᱚᱱᱟ ᱥᱟᱵᱡᱮᱠᱴ ᱵᱟᱹᱞᱤᱧ ᱤᱫᱤ ᱟᱠᱟᱫᱟ᱾ ᱤᱞᱮᱠᱴᱤᱵᱷ ᱦᱚᱸ ᱵᱟᱹᱵᱤᱱ ᱤᱫᱤ ᱠᱟᱜ, ᱪᱮᱫ ᱪᱮᱫ ᱵᱤᱱ ᱦᱟᱛᱟᱣ ᱠᱟᱜ? ᱢᱟᱥᱮ ᱞᱟᱹᱭ ᱵᱤᱱ᱾ ᱚᱱᱟ ᱞᱟᱹᱜᱤᱫ ᱢᱟ ᱠᱚᱢᱯᱟᱞᱥᱟᱨᱤ ᱢᱮᱱᱟᱜᱼᱟ, home science, education, political, Sanskrit. Sanskrit grammar ᱨᱮ ᱡᱚᱱᱚᱠ ᱫᱚ ᱚᱠᱚᱭ? ᱮ ᱵᱟᱵᱟ, ᱪᱮᱫ ᱠᱟᱛᱮ ᱦᱤᱡᱩᱜ ᱯᱮ᱾ ᱟᱞᱮ ᱫᱚ ᱵᱟᱞᱮ ᱞᱟᱹᱭᱟ᱾ ᱠᱟᱞᱚᱢ ᱪᱮᱫ ᱠᱟᱛᱮ ᱦᱤᱡᱩᱜ ᱯᱮ᱾ ᱜᱷᱩᱲᱟᱹ ᱨᱮᱫᱚ ᱱᱚᱝᱠᱟ ᱠᱚᱥᱪᱮᱱ ᱠᱚ ᱠᱩᱞᱤᱭᱟ, ᱟᱹᱰᱤ ᱜᱟᱱ ᱠᱚᱥᱪᱮᱱ ᱠᱚ ᱠᱩᱞᱤᱭᱟ᱾ ᱚᱞ ᱪᱤᱠᱤ ᱵᱤᱱ ᱵᱟᱲᱟᱭ ᱛᱚ? ᱱᱟᱥᱮ ᱱᱟᱥᱮ +2 ᱵᱤᱱ ᱚᱞᱚᱜ ᱠᱟᱱᱟ, ᱱᱟᱥᱮ ᱱᱟᱥᱮ᱾ ᱡᱟᱱᱟᱢ ᱟᱲᱟᱝ ᱛᱮᱵᱤᱱ ᱨᱚᱲ ᱠᱟᱱᱟ, ᱚᱞ ᱪᱤᱠᱤ ᱵᱟᱹᱵᱤᱱ ᱵᱟᱲᱟᱭᱟ᱾ ᱠᱟᱞᱚᱢ ᱪᱮᱫ ᱠᱟᱛᱮ ᱵᱤᱱ ᱦᱤᱡᱩᱜ? ᱱᱤᱦᱟᱹᱛ ᱵᱤᱱ ᱪᱮᱫ᱾ ᱟᱨ ᱵᱟᱝᱠᱷᱟᱱ ᱛᱮᱦᱮᱧ ᱨᱮ ᱰᱤᱠᱞᱟᱨ ᱠᱟᱜ ᱠᱟᱱᱟ, ᱡᱟᱦᱟᱸᱭ ᱯᱟᱹᱦᱤᱞ ᱦᱚᱠᱫᱟᱨ ᱦᱩᱭᱩᱜᱼᱟ, ᱚᱞ ᱪᱤᱠᱤ ᱚ ᱟ ᱠᱷᱚᱱ ᱢᱩᱪᱟᱹᱫ ᱫᱷᱟᱹᱵᱤᱡ ᱮ ᱚᱞ ᱦᱚᱪᱚᱭᱟ᱾ ᱵᱟᱭ ᱚᱞ ᱫᱟᱲᱮᱭᱟᱜᱼᱟ, ᱯᱨᱟᱭᱤᱡᱽ ᱫᱚ ᱵᱟᱭ ᱧᱟᱢᱟ᱾ ᱟᱹᱵᱤᱱ ᱚᱱᱟ ᱨᱮ ᱮᱠᱢᱚᱛ ᱜᱮ? ᱮᱠᱢᱚᱛ ᱜᱮ ᱛᱚ? ᱟᱪᱪᱷᱟ, ᱴᱷᱤᱠ ᱜᱮᱭᱟ᱾ ᱛᱮᱦᱮᱧ ᱥᱟᱝᱥᱠᱨᱤᱛ ᱜᱨᱟᱢᱟᱨ ᱨᱮ ᱡᱚᱱᱚᱠ ᱚᱠᱚᱭ, ᱟᱹᱵᱤᱱ ᱞᱟᱹᱭ ᱪᱮᱫ ᱠᱟᱛᱮ ᱵᱤᱱ ᱦᱤᱡᱩᱜ ᱠᱟᱱᱟ? ᱜᱷᱩᱲᱟᱹ ᱟᱹᱛᱩ ᱨᱮ ᱛᱤᱱ ᱨᱮ ᱟᱹᱵᱤᱱᱟᱜ ᱧᱩᱛᱩᱢ ᱮᱱᱴᱨᱤᱜᱼᱟ, ᱩᱱ ᱡᱚᱦᱚᱜ ᱟᱹᱵᱤᱱ ᱱᱚᱰᱮ ᱚᱱᱟ ᱠᱚᱥᱪᱮᱱ ᱞᱮ ᱠᱩᱞᱤ ᱵᱤᱱᱟ᱾ ᱳᱠᱮ? ᱟᱪᱪᱷᱟ, ᱱᱚᱣᱟ ᱥᱤᱨᱯᱟᱹ ᱫᱚᱠᱤᱱ ᱪᱟᱞᱟ ᱟᱵᱚᱨᱮᱱ ᱥᱟᱱᱟᱢ ᱠᱟᱹᱢᱤᱭᱟᱹ ᱠᱚ ᱢᱮᱥᱟ ᱠᱟᱛᱮ, ᱡᱟᱦᱟᱸ ᱛᱤᱱᱟᱹᱜ ᱱᱟᱦᱟᱜ ᱚᱠᱚᱭ ᱠᱚᱪᱚᱝ ᱱᱩᱠᱩ ᱠᱚᱲᱟ ᱜᱮ ᱟᱹᱰᱤ ᱡᱳᱨ ᱠᱚ ᱛᱷᱤᱭᱟᱹ ᱦᱚᱪᱚ ᱠᱟᱱᱟ, ᱚᱠᱚᱭ ᱠᱚᱪᱚ ᱠᱚ ᱜᱚᱦᱟᱨ ᱦᱚᱪᱚ ᱠᱟᱱᱟ᱾ ᱟᱫᱚ ᱩᱱᱠᱩᱣᱟᱜ ᱢᱚᱱᱮ ᱨᱮᱦᱚᱸ ᱠᱚᱥᱴᱚ ᱟᱞᱚ ᱦᱤᱡᱩᱜ ᱢᱟ, ᱟᱞᱮ ᱫᱚ ᱱᱩᱱᱟᱹᱜ ᱞᱮ ᱦᱟᱨᱠᱮᱛ ᱮᱱᱟ, ᱯᱨᱟᱭᱤᱡᱽ ᱠᱤᱨᱤᱧ ᱡᱚᱦᱚᱜ ᱮᱢ ᱦᱚᱸ ᱵᱟᱠᱚ ᱮᱢ ᱦᱚᱪᱚ ᱠᱟᱱᱟ᱾ ᱟᱫᱚ ᱢᱟᱥᱮ ᱛᱟᱦᱚᱞᱮ ᱟᱵᱚᱨᱮᱱ ᱚᱠᱚᱭ ᱠᱚᱠᱚ ᱛᱷᱤᱭᱟᱹ ᱦᱚᱪᱚ ᱠᱟᱱᱟ ᱠᱚ ᱦᱮᱡ ᱧᱚᱜᱚᱜ᱾ ᱫᱮᱞᱟ ᱫᱟ, ᱦᱮᱡ ᱵᱟᱲᱟ ᱜᱚᱫᱚᱜ ᱢᱟ ᱛᱟᱵᱚ᱾ ᱡᱤᱞᱤᱧᱚᱜ ᱠᱟᱱᱟ ᱵᱷᱤᱰᱤᱭᱳ᱾ ᱦᱮᱡ ᱵᱟᱲᱟ ᱜᱚᱫᱚᱜ ᱢᱟ᱾ ᱪᱟᱭᱞᱚᱢ, ᱪᱟᱭᱞᱚᱢ ᱠᱚᱨᱮ ᱥᱮ ᱢᱟ ᱛᱟᱵᱚ᱾ ᱛᱩᱞᱤ ᱢᱟ, ᱛᱩᱞᱤ ᱢᱟ, ᱛᱩᱞᱤ ᱢᱟ᱾ ᱛᱩᱞᱤ ᱢᱟ, ᱡᱚᱛᱚ ᱦᱚᱲ ᱛᱮ᱾ ᱚᱠᱟ ᱯᱨᱟᱭᱤᱡᱽ? ᱟᱞᱚᱯᱮ ᱛᱩᱞᱮᱭᱟ, ᱛᱟᱦᱮᱱᱟ, ᱛᱟᱦᱮᱱᱟ᱾ ᱟᱞᱚᱯᱮ ᱛᱩᱞᱮᱭᱟ᱾ ᱯᱨᱟᱭᱤᱡᱽ ᱵᱚᱱ ᱥᱮᱱᱚᱜ᱾ ᱟᱨ ᱱᱩᱭᱟᱜ ᱧᱩᱛᱩᱢ ᱫᱚ ᱦᱟᱸᱜ, ᱟᱹᱵᱤᱱᱟᱜ ᱧᱩᱛᱩᱢ ᱪᱮᱫ? ᱢᱚᱢᱚᱛᱟ ᱵᱟᱥᱠᱮ᱾ ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱨᱟᱱᱤ ᱵᱟᱥᱠᱮ᱾ ᱦᱳᱭ, ᱥᱟᱹᱨᱤ ᱥᱟᱹᱨᱤ ᱜᱮ, ᱨᱟᱱᱤ ᱟᱹᱰᱤ ᱫᱩᱞᱟᱹᱲ ᱛᱮᱠᱚ ᱦᱟᱨᱟ ᱟᱠᱟᱫᱮᱭᱟ᱾ ᱯᱷᱟᱸᱫᱟ ᱠᱚᱫᱚ ᱱᱩᱭ ᱫᱚ ᱵᱟᱭ ᱯᱷᱟᱸᱫᱟ ᱟᱠᱟᱫᱟ, ᱯᱟᱹᱰᱩᱭ ᱯᱷᱟᱸᱫᱟ ᱟᱠᱟᱫ ᱞᱮᱭᱟ᱾ ᱩᱱᱤ ᱡᱟᱦᱟᱸ ᱯᱷᱟᱥᱴ ᱯᱨᱟᱭᱤᱡᱽ ᱠᱚ ᱤᱫᱤ ᱠᱮᱫᱟ, ᱩᱱᱤ ᱫᱚ ᱥᱮᱛᱟᱜ ᱨᱮᱠᱚ ᱚᱡᱚᱜ ᱞᱟᱹᱜᱤᱫ ᱟᱹᱰᱤ ᱵᱚᱞᱟᱣᱟᱭ᱾ ᱟᱹᱵᱤᱱ ᱦᱚᱸ ᱛᱮᱦᱮᱧ ᱱᱩᱭ ᱤᱫᱤ ᱠᱟᱛᱮ ᱡᱟᱦᱟᱸ ᱞᱮᱠᱟ ᱠᱚ ᱧᱩᱛᱩᱢ ᱟᱠᱟᱫᱮᱭᱟ, ᱡᱟᱦᱟᱸ ᱞᱮᱠᱟ ᱠᱚ ᱞᱟᱹᱭ ᱟᱠᱟᱫ ᱞᱮᱭᱟ, ᱚᱱᱟ ᱧᱩᱛᱩᱢ ᱞᱮ ᱞᱟᱹᱭ ᱟᱹᱵᱤᱱ ᱠᱟᱱᱟ᱾ ᱱᱩᱭ ᱫᱚ ᱦᱩᱭᱩᱜ ᱠᱟᱱᱟ ᱨᱟᱱᱤ᱾ ᱟᱨ ᱥᱟᱱᱛᱟᱲ ᱨᱚᱲ ᱫᱚ ᱵᱟᱭ ᱵᱩᱡᱷᱟᱹᱜᱼᱟ, ᱩᱲᱤᱭᱟᱹ ᱚᱲᱟᱜ ᱨᱮᱜᱮ ᱦᱟᱨᱟ ᱵᱩᱨᱩ ᱟᱠᱟᱱᱟ᱾ ᱛᱚ ᱟᱹᱵᱤᱱ ᱦᱚᱸ ᱚᱱᱠᱟ ᱜᱮᱵᱤᱱ ᱡᱚᱛᱚᱱᱮᱭᱟ ᱟᱨ ᱡᱚᱛᱚᱣᱟᱜ ᱵᱤᱱ ᱪᱮᱫᱟ᱾ ᱱᱚᱣᱟ ᱢᱟᱠᱚ ᱢᱮᱱᱟ ᱜᱟᱹᱭ ᱦᱚᱸ ᱢᱟᱱᱮ ᱟᱹᱰᱤ ᱱᱟᱯᱟᱭ ᱧᱩᱛᱩᱢ ᱜᱮᱠᱚ ᱫᱚᱦᱚ ᱟᱠᱟᱫᱼᱟ᱾ ᱛᱚ ᱟᱹᱵᱤᱱ ᱦᱚᱸ ᱱᱩᱭ ᱚᱱᱠᱟ ᱜᱮ ᱡᱚᱛᱚᱱ ᱠᱟᱛᱮ ᱵᱤᱱ ᱦᱟᱨᱟᱭᱮᱭᱟ᱾ ᱪᱤᱞᱤ ᱯᱨᱟᱭᱤᱡᱽ ᱠᱟᱱᱟ ᱢᱮᱱᱛᱮ ᱞᱟᱹᱭᱟᱭ ᱵᱤᱱ᱾ ᱱᱚᱣᱟ ᱫᱚ ᱦᱩᱭᱩᱜ ᱠᱟᱱᱟ ᱮᱱᱮᱡ ᱟᱹᱭᱩᱨ ᱨᱮᱭᱟᱜ ᱮᱛᱚᱦᱚᱵ ᱥᱤᱨᱯᱟᱹ᱾ ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭᱩᱜ ᱠᱟᱱᱟ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱤ᱾ ᱰᱟᱹᱝᱨᱤ ᱪᱮ ᱢᱮᱨᱚᱢ ᱞᱟᱹᱭ ᱧᱚᱜ ᱵᱤᱱ᱾ ᱱᱚᱣᱟ ᱫᱚ ᱦᱩᱭᱩᱜ ᱠᱟᱱᱟ ᱰᱟᱹᱝᱨᱤ ᱯᱨᱟᱭᱤᱡᱽ ᱛᱟᱦᱮᱸ ᱠᱟᱱᱟ᱾ ᱮᱛᱚᱦᱚᱵ ᱥᱤᱨᱯᱟᱹ ᱮᱱᱮᱡ ᱟᱹᱭᱩᱨ ᱨᱮ ᱰᱟᱹᱝᱨᱤ ᱯᱨᱟᱭᱤᱡᱽ᱾ ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭᱩᱜ ᱠᱟᱱᱟ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱤ᱾ ᱫᱟᱫᱟ, ᱞᱟᱹᱭ ᱧᱚᱜ ᱵᱤᱱ, ᱱᱚᱰᱮ ᱠᱮᱪᱮᱫ ᱮᱱᱟ ᱢᱤᱫᱴᱟᱝ, ᱢᱩᱪᱟᱹᱫ ᱮᱱᱟ᱾ ᱦᱚᱸ, ᱛᱮᱦᱮᱧ ᱡᱟᱦᱟᱸ ᱵᱷᱚᱸᱡᱽ ᱫᱚᱢᱚᱱ ᱟᱹᱫᱤᱢ ᱟᱹᱫᱤᱵᱟᱹᱥᱤ ᱜᱟᱶᱛᱟ ᱠᱚᱲᱟ ᱢᱤᱫ ᱧᱤᱫᱟᱹ ᱥᱤᱸᱜᱟᱹᱲ ᱞᱟᱜᱽᱲᱮ ᱮᱱᱮᱡ ᱠᱚ ᱫᱚᱦᱚ ᱞᱮᱫᱼᱟ, ᱚᱱᱟ ᱨᱮᱭᱟᱜ ᱛᱮᱦᱮᱧ ᱥᱤᱨᱯᱟᱹ ᱪᱟᱯᱟᱞ ᱟᱠᱷᱲᱟ ᱫᱚ ᱱᱚᱰᱮ ᱜᱮ ᱢᱩᱪᱟᱹᱫ ᱟᱠᱟᱱᱟ᱾ ᱥᱟᱱᱟᱢ ᱠᱚᱴᱷᱮᱱ ᱱᱮᱣᱛᱟ ᱛᱟᱦᱮᱱ ᱠᱟᱱᱟ, ᱟᱨᱦᱚᱸ ᱡᱮᱢᱚᱱ ᱠᱟᱞᱚᱢ ᱦᱚᱸ ᱱᱚᱝᱠᱟ ᱜᱮᱵᱚ ᱦᱤᱡᱩᱜᱼᱟ ᱟᱨ ᱱᱚᱝᱠᱟ ᱜᱮᱵᱚ ᱨᱟᱹᱥᱠᱟᱹᱭᱟ᱾ ᱵᱚᱸᱜᱟ ᱵᱩᱨᱩ ᱠᱚᱴᱷᱮᱱ ᱱᱮᱦᱚᱨ ᱛᱟᱦᱮᱱ ᱠᱟᱱᱟ ᱡᱮ ᱡᱚᱛᱚ ᱦᱚᱲ ᱱᱚᱰᱮ ᱠᱷᱚᱱᱟᱜ ᱢᱮᱲᱦᱮᱫ ᱛᱤ ᱢᱮᱲᱦᱮᱫ ᱡᱟᱸᱜᱟ ᱜᱮᱵᱚ ᱨᱩᱣᱟᱹᱲᱟ ᱢᱮᱱᱛᱮ᱾ ᱦᱚᱸ, ᱱᱤᱛᱚᱜ ᱨᱩ ᱵᱟᱡᱽᱱᱟ ᱠᱚᱲᱟ ᱟᱨ ᱠᱚᱢᱤᱴᱤ ᱠᱚᱲᱟ ᱱᱟᱥᱮᱱᱟᱜ ᱯᱷᱳᱴᱳ ᱵᱚ ᱩᱴᱷᱟᱹᱣ ᱧᱚᱜᱟ᱾ ᱢᱤᱫ ᱞᱟᱭᱤᱱ ᱛᱮ ᱛᱤᱸᱜᱩᱱ ᱛᱟᱵᱚᱱ᱾ ᱤᱭᱩᱴᱤᱭᱩᱵᱟᱨ ᱠᱚ, ᱴᱷᱤᱠ ᱜᱮᱭᱟ, ᱟᱞᱮ ᱯᱷᱳᱴᱳ ᱠᱚ ᱩᱴᱷᱟᱹᱣ ᱧᱚᱜᱟ᱾